ᱩᱱᱤ ᱫᱚ ᱱᱚᱣᱟ ᱞᱮᱠᱟᱛᱮ ᱛᱟᱦᱮᱸ ᱠᱟᱱᱟ, ᱱᱚᱣᱟ ᱥᱚᱸᱜᱮ ᱨᱮ ᱩᱱᱤ ᱱᱩᱠᱩ ᱠᱚ ᱥᱟᱶ ᱨᱮᱜᱮ ᱥᱚᱸᱜᱮᱭ ᱛᱟᱦᱮᱸ ᱠᱟᱱᱟ᱾ ᱟᱫᱚ ᱛᱤ ᱨᱮᱫᱚ ᱱᱩᱭ ᱫᱚ ᱢᱤᱫᱴᱮᱡ ᱢᱟᱦᱟᱡᱚᱱᱮ ᱛᱟᱦᱮᱸ ᱠᱟᱱᱟ, ᱛᱤᱞᱤ ᱡᱟᱹᱛ ᱠᱟᱱᱟ, ᱨᱩᱯᱩᱥᱤᱭᱟᱹᱝ ᱛᱟᱹᱢᱵᱟᱹᱞᱤ, ᱛᱩᱞᱤ ᱛᱟᱦᱮᱸ ᱠᱟᱱᱟ᱾ ᱟᱫᱚ ᱩᱱᱤ ᱛᱤᱞᱤ ᱥᱟᱶ ᱩᱱᱤ ᱫᱚ ᱩᱱᱤᱭᱟᱜ ᱥᱚᱢᱯᱚᱨᱠ ᱛᱟᱦᱮᱸ ᱠᱟᱱ ᱛᱟᱭᱟ, ᱵᱚᱞᱮ ᱢᱟᱦᱟᱡᱚᱱ ᱨᱤᱱ ᱡᱚᱢ ᱧᱩ᱾ ᱟᱫᱚ ᱩᱱ ᱡᱚᱠᱷᱮᱡ ᱦᱚᱲ ᱦᱚᱯᱚᱱ ᱢᱟ ᱞᱮᱞᱦᱟ ᱠᱚ ᱛᱟᱦᱮᱸ ᱠᱟᱱ, ᱟᱫᱚ ᱩᱱᱤ ᱵᱷᱩᱜᱟᱹᱜ ᱯᱟᱹᱭ ᱛᱮ ᱠᱤᱱᱮ ᱨᱤᱱᱮ ᱥᱚᱝ ᱤᱫᱤᱭᱟ, ᱩᱱᱤ ᱫᱚ ᱚᱱᱟ ᱵᱷᱩᱜᱟᱹᱜ ᱯᱟᱹᱭ ᱛᱮ ᱫᱤᱱᱟᱹᱜ ᱨᱟᱢᱮ ᱨᱟᱢ ᱛᱮᱜᱮ ᱩᱱᱤᱭᱟᱜ ᱦᱩᱲᱩᱭ ᱥᱚᱝ ᱪᱟᱵᱟᱭ ᱛᱟᱭᱟ, ᱜᱚᱴᱟ ᱫᱤᱱ ᱫᱚ ᱮᱲᱮᱭᱮᱭᱟᱭ᱾ ᱟᱪᱪᱷᱟ, ᱱᱚᱣᱟ ᱦᱚᱸ ᱵᱟᱰᱟᱭ ᱧᱟᱢᱚᱜ ᱠᱟᱱᱟ ᱛᱤᱱᱨᱮ ᱱᱚᱣᱟ ᱦᱩᱞ ᱟᱹᱰᱤ ᱟᱭᱢᱟ ᱡᱟᱭᱜᱟᱛᱮ ᱟᱹᱛᱤᱧ ᱮᱱᱟ ᱟᱨ ᱛᱤᱱ ᱡᱚᱠᱷᱟᱡ ᱠᱳᱞᱠᱟᱛᱟ ᱵᱚᱲᱚ ᱞᱟᱴ ᱥᱟᱦᱮᱵᱽ ᱴᱷᱮᱱ ᱠᱷᱚᱱ ᱪᱟᱞᱟᱜ ᱠᱟᱱ ᱛᱟᱦᱮᱸ ᱠᱟᱱᱟ ᱱᱚᱣᱟ ᱵᱟᱰᱟᱭ ᱦᱚᱪᱚ ᱞᱟᱹᱜᱤᱫ ᱥᱮ ᱱᱚᱣᱟ ᱵᱤᱪᱟᱹᱨ ᱧᱟᱢ ᱞᱟᱹᱜᱤᱫ ᱛᱮ, ᱴᱷᱤᱠ ᱚᱱᱟ ᱚᱠᱛᱮ ᱨᱮ ᱟᱹᱰᱤ ᱟᱭᱢᱟ ᱡᱷᱟᱹᱞ ᱦᱟᱹᱵᱤᱡ ᱛᱮ ᱵᱟᱹᱡᱟᱹᱞ ᱥᱚᱨᱮᱱ ᱫᱚᱭ ᱫᱟᱬᱟ ᱛᱤᱭᱟᱹᱜ ᱟᱠᱟᱫᱟ᱾ ᱱᱚᱣᱟ ᱛᱤᱱᱟᱹᱜ ᱜᱟᱱ ᱵᱟᱰᱟᱭ ᱢᱮᱱᱟᱜᱼᱟ? ᱱᱚᱣᱟ ᱫᱚ ᱱᱚᱝᱠᱟᱱ ᱠᱟᱛᱷᱟ ᱠᱟᱱᱟ, ᱱᱚᱣᱟ ᱦᱩᱞ ᱚᱠᱛᱮ ᱨᱮ ᱡᱮ ᱱᱚᱣᱟ ᱦᱩᱭᱱᱟ, ᱩᱱ ᱡᱚᱠᱷᱮᱡ ᱩᱱᱤ ᱫᱚ ᱵᱟᱹᱡᱟᱹᱞ ᱫᱚ ᱩᱱᱤ ᱫᱚ ᱢᱟᱦᱟᱡᱚᱱ ᱠᱟᱠᱷᱟᱱ ᱛᱮ ᱩᱱᱤ ᱫᱚᱠᱚ, ᱩᱱᱤ ᱫᱚ ᱥᱤᱣᱲᱤ ᱡᱮᱞ ᱛᱮᱠᱚ ᱤᱫᱤ ᱞᱮᱫᱮᱭᱟ᱾ ᱚᱱᱟ ᱢᱟ ᱥᱤᱣᱲᱤ ᱡᱮᱞ ᱠᱚ ᱤᱫᱤ ᱞᱮᱫᱟ ᱛᱟᱭᱱᱚᱢ ᱛᱮ, ᱢᱮᱱᱠᱷᱟᱱ ᱥᱤᱣᱲᱤ ᱡᱚᱯᱚᱜ ᱦᱟᱹᱵᱤᱡ ᱛᱮᱦᱚᱸ ᱩᱱᱤ ᱦᱩᱞ ᱨᱮ ᱟᱹᱭᱩᱨᱤᱡ ᱞᱮᱠᱟᱛᱮᱭ ᱛᱟᱦᱮᱸ ᱠᱟᱱᱟ, ᱱᱚᱝᱠᱟ ᱵᱟᱰᱟᱭᱚᱜ ᱠᱟᱱᱟ᱾ ᱦᱮᱸ, ᱩᱱᱤ ᱫᱚ ᱱᱚᱣᱟ ᱞᱮᱠᱟᱛᱮᱭ ᱛᱟᱦᱮᱸ ᱠᱟᱱᱟ, ᱱᱚᱣᱟ ᱥᱚᱸᱜᱮ ᱨᱮ ᱩᱱᱤ ᱱᱩᱠᱩ ᱠᱚ ᱥᱟᱶ ᱨᱮᱜᱮ ᱥᱚᱸᱜᱮᱭ ᱛᱟᱦᱮᱸ ᱠᱟᱱᱟ᱾ ᱟᱫᱚ ᱛᱤ ᱨᱮᱫᱚ ᱱᱩᱭ ᱫᱚ ᱢᱤᱫᱴᱮᱡ ᱢᱟᱦᱟᱡᱚᱱᱮ ᱛᱟᱦᱮᱸ ᱠᱟᱱᱟ, ᱛᱤᱞᱤ ᱡᱟᱹᱛ ᱠᱟᱱᱟ, ᱨᱩᱯᱩᱥᱤᱭᱟᱹᱝ ᱛᱟᱹᱢᱵᱟᱹᱞᱤ, ᱛᱩᱞᱤ ᱛᱟᱦᱮᱸ ᱠᱟᱱᱟ᱾ ᱟᱫᱚ ᱩᱱᱤ ᱛᱤᱞᱤ ᱥᱟᱶ ᱩᱱᱤ ᱫᱚ ᱩᱱᱤᱭᱟᱜ ᱥᱚᱢᱯᱚᱨᱠ ᱛᱟᱦᱮᱸ ᱠᱟᱱ ᱛᱟᱭᱟ, ᱵᱚᱞᱮ ᱢᱟᱦᱟᱡᱚᱱ ᱨᱤᱱ ᱡᱚᱢ ᱧᱩ᱾ ᱟᱫᱚ ᱩᱱ ᱡᱚᱠᱷᱮᱡ ᱦᱚᱲ ᱦᱚᱯᱚᱱ ᱢᱟ ᱞᱮᱞᱦᱟ ᱠᱚ ᱛᱟᱦᱮᱸ ᱠᱟᱱ, ᱟᱫᱚ ᱩᱱᱤ ᱵᱷᱩᱜᱟᱹᱜ ᱯᱟᱹᱭ ᱛᱮ ᱠᱤᱱᱮ ᱨᱤᱱᱮ ᱥᱚᱝ ᱤᱫᱤᱭᱟ, ᱩᱱᱤ ᱫᱚ ᱚᱱᱟ ᱵᱷᱩᱜᱟᱹᱜ ᱯᱟᱹᱭ ᱛᱮ ᱫᱤᱱᱟᱹᱜ ᱨᱟᱢᱮ ᱨᱟᱢ ᱛᱮᱜᱮ ᱩᱱᱤᱭᱟᱜ ᱦᱩᱲᱩᱭ ᱥᱚᱝ ᱪᱟᱵᱟᱭ ᱛᱟᱭᱟ, ᱜᱚᱴᱟ ᱫᱤᱱ ᱫᱚ ᱮᱲᱮᱭᱮᱭᱟᱭ᱾ ᱟᱫᱚ ᱮᱲᱮᱭ ᱠᱟᱠᱷᱟᱱ ᱛᱮ ᱩᱱᱤ ᱪᱮᱫ ᱪᱤᱠᱟᱹ ᱠᱮᱫᱟ, ᱩᱱᱤ ᱫᱚ ᱩᱱᱤ ᱢᱮᱛᱟ ᱫᱮᱭᱟ, ᱢᱤᱫ ᱫᱤᱱ ᱫᱚᱭ ᱢᱮᱱᱫᱟ, "ᱥᱟᱞᱟ ᱧᱮᱞ ᱠᱮᱫ ᱵᱷᱩᱜᱟᱹᱜ ᱥᱚᱝ ᱛᱮ ᱪᱤᱠᱟᱹᱛᱮ ᱵᱟᱝ ᱨᱤᱱ ᱥᱚᱫᱚᱜ ᱠᱟᱱ ᱛᱟᱭᱟ?" ᱚᱱᱩᱢᱟᱱ ᱠᱮᱫᱟᱭ᱾ ᱟᱫᱚ ᱚᱱᱩᱢᱟᱱ ᱠᱟᱛᱮ ᱩᱱᱤ ᱢᱮᱱ ᱠᱮᱫᱟ, "ᱦᱚᱸ ᱴᱷᱤᱠ ᱜᱮᱭᱟ", ᱢᱤᱫ ᱫᱤᱱ ᱫᱚ ᱯᱮᱲᱟᱜ ᱢᱮᱱᱛᱮ ᱦᱚᱦᱚ ᱟᱫᱮᱭᱟ ᱩᱱᱤ ᱨᱩᱯᱩᱥᱤᱭᱟᱹᱝ ᱛᱟᱹᱢᱵᱟᱹᱞᱤ ᱫᱚ᱾ ᱯᱮᱲᱟᱜ ᱢᱮᱱᱛᱮ ᱦᱚᱦᱚ ᱟᱫᱮᱭᱟ, ᱟᱨ ᱩᱱ ᱡᱚᱠᱷᱮᱡ ᱩᱱᱤ ᱫᱚ ᱠᱷᱩᱵ ᱮ ᱡᱚᱢ ᱧᱩ ᱦᱚᱪᱚ ᱠᱮᱫᱮᱭᱟ᱾ ᱟᱨ ᱛᱟᱭᱚᱢ ᱛᱮᱫᱚᱭ ᱠᱚᱭᱚᱜ ᱨᱟᱠᱟᱭ ᱠᱟᱱᱟ, ᱩᱱ ᱥᱚᱢᱚᱭ ᱫᱚ ᱦᱟᱱᱟ, ᱚᱱᱟ ᱫᱚᱠᱚ ᱢᱮᱛᱟᱜᱼᱟ, ᱱᱤᱛ ᱦᱚᱸᱠᱚ ᱢᱮᱛᱟᱜᱼᱟ ᱵᱟᱹᱡᱟᱹᱞ ᱰᱩᱝᱨᱤ᱾ ᱚᱱᱟ ᱵᱟᱹᱡᱟᱹᱞ ᱰᱩᱝᱨᱤ ᱥᱮ ᱥᱮᱱ ᱠᱟᱛᱮ ᱩᱱᱤ ᱫᱚᱭ ᱦᱮᱞᱮᱡ ᱜᱚᱡ ᱠᱮᱫᱮᱭᱟ᱾ ᱦᱮᱞᱮᱡ ᱜᱚᱡ ᱠᱮᱫᱮ ᱠᱷᱟᱡ ᱱᱚᱣᱟ ᱯᱨᱚᱢᱟᱱ ᱥᱟᱹᱵᱩᱛ ᱠᱮᱫᱟ ᱠᱚ ᱱᱩᱠᱩ ᱮᱴᱟᱜ ᱡᱟᱹᱛ ᱠᱚ, ᱵᱚᱞᱮ ᱯᱷᱟᱞᱱᱟ ᱦᱚᱲᱮ ᱤᱫᱤ ᱞᱮᱫᱮᱭᱟ, ᱯᱷᱟᱞᱱᱟ ᱦᱚᱲ ᱱᱚᱝᱠᱟ ᱛᱮ ᱜᱚᱡ ᱦᱚᱪᱚ ᱠᱮᱫᱮᱭᱟ᱾ ᱚᱱᱟ ᱤᱭᱟᱹᱛᱮ ᱩᱱᱤ ᱫᱚ, ᱱᱩᱭ ᱫᱚ ᱱᱚᱰᱮ ᱠᱷᱚᱡ ᱫᱚ ᱩᱱᱤᱭᱟᱜ ᱟᱫᱚ ᱛᱟᱦᱮᱸ ᱠᱟᱱᱟ, ᱠᱷᱩᱵ ᱨᱩᱥᱤᱠᱟ ᱦᱚᱲᱮ ᱛᱟᱦᱮᱸ ᱠᱟᱱᱟ ᱵᱟᱹᱡᱟᱹᱞ ᱫᱚ᱾ ᱩᱱᱤ ᱫᱚ ᱞᱤᱯᱩᱨ, ᱛᱤᱨᱭᱳ ᱚᱨᱚᱝ ᱟᱹᱰᱤ ᱵᱟᱹᱥᱤᱨᱮ ᱦᱚᱲᱮ ᱛᱟᱦᱮᱸ ᱠᱟᱱᱟ, ᱢᱟᱹᱫᱟᱹᱲᱤᱭᱟᱹ ᱦᱚᱲ᱾ ᱟᱫᱚ ᱩᱱᱤ ᱫᱚ ᱛᱤᱨ ᱠᱚ ᱥᱟᱵ ᱤᱫᱤ ᱠᱮᱫᱟ, ᱪᱩᱦᱲᱤ ᱡᱮᱞ ᱠᱚ ᱤᱫᱤᱭᱮᱫᱮᱭᱟ, ᱯᱩᱞᱤᱥ ᱠᱚ ᱤᱫᱤᱭᱮᱫᱮ ᱠᱟᱱᱟ᱾ ᱟᱫᱚ ᱩᱱᱤ ᱫᱚ ᱤᱫᱤᱭᱮᱫᱮ ᱠᱟᱱᱟ, ᱛᱤᱨᱭᱳ ᱠᱚ ᱩᱰᱩᱠ ᱠᱟᱛᱮ ᱚᱨᱚᱝ ᱚᱨᱚᱝ ᱛᱮᱭ ᱪᱟᱞᱟᱜ ᱠᱟᱱᱟ, ᱛᱤᱨᱭᱳ ᱚᱨᱚᱝ ᱫᱟ᱾ ᱟᱨᱮ ᱤᱭᱟᱹ ᱥᱮᱨᱮᱧ ᱫᱟᱭ, ᱵᱚᱞᱮ ᱥᱮᱨᱮᱧ ᱫᱟᱭ ᱵᱚᱞᱮ, ᱦᱮᱸ, ᱟᱨ ᱚᱱᱟᱛᱮ ᱪᱟᱞᱟᱜ ᱠᱟᱱᱟ ᱥᱮᱨᱮᱧ ᱥᱮᱨᱮᱧ ᱛᱮ᱾ ᱩᱱᱤ ᱫᱚ ᱚᱲᱟᱜ ᱨᱮᱦᱚᱸᱭ ᱢᱮᱱᱫᱟ, "ᱛᱤ ᱨᱮᱛᱤᱧ ᱛᱤᱨᱭᱳ ᱱᱟᱭ ᱜᱚ, ᱡᱟᱸᱜᱟ ᱨᱮᱛᱤᱧ ᱞᱤᱯᱩᱨ, ᱤᱧ ᱫᱚᱧ ᱪᱟᱞᱟᱜ ᱠᱟᱱ ᱱᱟᱭ ᱜᱚ ᱛᱤᱥᱤᱦᱩᱲᱤ ᱢᱮᱞᱟ ᱧᱮᱞ᱾" ᱛᱷᱟᱱᱟ ᱫᱚ ᱟᱪᱪᱷᱟ, ᱟᱨ ᱱᱚᱣᱟ ᱦᱚᱸ ᱵᱟᱰᱟᱭᱚᱜ ᱠᱟᱱᱟ ᱡᱮ ᱛᱤᱱ ᱡᱚᱠᱷᱟᱡ ᱱᱩᱭ ᱵᱟᱹᱡᱟᱹᱞ ᱥᱚᱨᱮᱱ ᱛᱤᱱᱨᱮ ᱰᱟᱺᱜᱩᱣᱟᱹᱭ ᱛᱟᱦᱮᱸ ᱠᱟᱱᱟ, ᱩᱱ ᱡᱚᱠᱷᱚᱡ ᱠᱟᱹᱴᱤᱡ ᱠᱷᱚᱱ ᱜᱮ ᱟᱹᱰᱤ ᱨᱩᱥᱤᱠᱟᱭ ᱛᱟᱦᱮᱸ ᱠᱟᱱᱟ᱾ ᱦᱮᱸ, ᱟᱹᱰᱤ᱾ ᱟᱨ ᱚᱱᱟ ᱠᱚ ᱴᱚᱴᱷᱟ ᱨᱮᱫᱚ ᱵᱚᱞᱮ ᱞᱤᱴᱷᱩᱨ ᱛᱤᱨᱭᱳ ᱚᱨᱚᱝ ᱥᱮ ᱵᱟᱱᱟᱢ ᱫᱚ ᱩᱱᱤ ᱜᱮ ᱯᱟᱥᱮᱡ ᱮ ᱛᱟᱦᱮᱸ ᱠᱟᱱᱟ᱾ ᱦᱮᱸ, ᱚᱱᱟ ᱠᱚ ᱡᱚᱠᱷᱮᱡ ᱨᱮᱫᱚ ᱛᱤᱨᱭᱳ ᱚᱨᱚᱝ ᱥᱮ ᱛᱩᱢᱫᱟᱜ ᱨᱩ ᱥᱮ ᱡᱟᱦᱟᱱᱟᱜ ᱵᱟᱹᱥᱠᱟᱹᱨᱤᱭᱟᱹ ᱢᱟᱹᱫᱟᱹᱲᱤᱭᱟᱹ ᱫᱚ ᱟᱹᱰᱤ ᱮᱠ ᱱᱚᱢᱵᱚᱨ ᱦᱚᱲᱮ ᱛᱟᱦᱮᱸ ᱠᱟᱱᱟ᱾ ᱟᱫᱚ ᱱᱚᱣᱟ ᱠᱚ ᱠᱟᱛᱷᱟ ᱫᱚ ᱛᱤᱨ ᱫᱚ ᱩᱱᱤ ᱥᱤᱦᱲᱤ ᱡᱮᱞ ᱠᱚ ᱤᱫᱤ ᱠᱮᱫᱮᱭᱟ᱾ ᱩᱱ ᱡᱚᱠᱷᱮᱡ ᱢᱟ ᱤᱝᱨᱮᱡᱽ ᱦᱚᱲ ᱜᱮ ᱱᱚᱣᱟ ᱤᱭᱟᱹ ᱠᱚᱨᱮ ᱡᱮᱞ ᱠᱚᱨᱮ ᱠᱚ ᱛᱟᱦᱮᱱ ᱠᱟᱱ ᱛᱟᱦᱮᱸ ᱠᱟᱱᱟ᱾ ᱚᱠᱚᱭ ᱠᱚ ᱡᱚᱡᱽ ᱠᱚ ᱪᱤᱞᱤ ᱠᱚᱠᱚ ᱵᱮᱱᱟᱜ ᱠᱟᱱ ᱛᱟᱦᱮᱸ ᱠᱟᱱᱟ, ᱟᱵᱚ ᱦᱚᱲ ᱦᱚᱯᱚᱱ ᱫᱚ ᱚᱱᱟ ᱨᱮᱭᱟᱜ ᱵᱟᱲᱟᱭ ᱫᱚ ᱵᱟᱝ ᱛᱟᱦᱮᱸ ᱠᱟᱱᱟ᱾ ᱢᱮᱱᱠᱷᱟᱱ ᱤᱫᱤ ᱠᱮᱫᱮᱭᱟᱠᱚ, ᱤᱫᱤ ᱠᱟᱛᱮᱫ ᱥᱮᱱ ᱠᱟᱛᱮᱫ ᱩᱱᱤ ᱫᱚ ᱵᱚᱞᱮ ᱛᱤᱱᱟᱹᱜ ᱫᱤᱱ ᱵᱟᱫᱽ ᱨᱮᱪᱚ ᱯᱟᱹᱥᱤ ᱞᱟᱹᱜᱤᱫ ᱠᱚ, ᱩᱱᱤ ᱴᱷᱮᱱ ᱥᱩᱞᱤ ᱯᱟᱹᱥᱤ ᱛᱟᱦᱮᱸ ᱠᱟᱱᱟ᱾ ᱟᱫᱚ ᱥᱩᱞᱤ ᱯᱟᱹᱥᱤ ᱡᱚᱠᱷᱮᱡ ᱨᱮ ᱩᱱᱤ ᱫᱚ ᱟᱫᱚ ᱟᱭᱢᱟ ᱩᱛᱟᱹᱨ ᱡᱚᱢᱟᱜ ᱠᱚ ᱟᱡ ᱦᱚᱸ ᱵᱟᱭ ᱵᱩᱡᱷᱟᱹᱣᱮᱫ ᱛᱟᱦᱮᱸ ᱠᱟᱱ ᱜᱮᱭᱟ, ᱡᱟᱹᱱᱤᱡ ᱪᱚ ᱵᱟᱭ ᱵᱩᱡᱷᱟᱹᱣᱮᱫ ᱛᱟᱦᱮᱸ ᱠᱟᱱ, ᱢᱮᱱᱫᱟᱭ ᱵᱚᱞᱮ, ᱱᱤᱛ ᱢᱟ ᱟᱹᱠᱷᱤᱨ ᱡᱟᱦᱟᱱᱟᱜ ᱜᱮ ᱦᱩᱭᱩᱜ ᱠᱟᱱ᱾ ᱟᱫᱚᱭ ᱢᱮᱱᱫᱟ ᱩᱱᱤ ᱫᱚ ᱮᱠᱟᱞ ᱩᱱᱤ ᱡᱚᱢ ᱧᱩ ᱵᱟᱲᱟ ᱠᱟᱛᱮᱫ ᱢᱮᱱᱫᱟ, "ᱴᱷᱤᱠ ᱜᱮᱭᱟ, ᱤᱧ ᱫᱚ ᱫᱮᱱ ᱛᱤᱨᱭᱳ ᱠᱚ ᱟᱨ ᱱᱚᱣᱟ ᱠᱚ ᱤᱧ ᱫᱚ ᱟᱹᱜᱩᱣᱟᱹᱧ ᱯᱮ, ᱟᱫᱚ ᱡᱟᱦᱟᱱᱟᱜ ᱜᱮ ᱤᱧ ᱫᱚ ᱦᱩᱭᱩᱜ ᱠᱟᱱ ᱛᱤᱧ, ᱮᱠᱫᱚᱧ ᱜᱚᱡᱚᱜ ᱠᱟᱱ ᱥᱮ ᱡᱟᱦᱟᱸ ᱞᱮᱠᱟᱜ ᱠᱟᱱ ᱜᱮ, ᱫᱮᱱ ᱱᱚᱣᱟ ᱠᱚ ᱤᱧ ᱫᱚ ᱟᱹᱜᱩᱣᱟᱹᱧ ᱯᱮ᱾" ᱟᱫᱚ ᱚᱱᱟ ᱠᱚ ᱛᱤᱱ ᱦᱟᱹᱵᱤᱡ ᱩᱱᱤ ᱵᱚᱞᱮ ᱵᱟᱠᱚ ᱟᱹᱜᱩᱣᱟᱭ ᱠᱟᱱ ᱦᱟᱹᱵᱤᱡ ᱚᱱᱟ ᱤᱭᱟᱹ ᱫᱚ, ᱚᱱᱟ ᱡᱷᱟᱹᱞ ᱨᱮᱭᱟᱜ ᱚᱱᱟ ᱚᱠᱟ ᱫᱚ ᱥᱩᱞᱤ ᱯᱟᱹᱥᱤ, ᱚᱱᱟ ᱯᱷᱟᱴᱚᱠ ᱫᱚ ᱵᱟᱠᱚ ᱪᱟᱹᱵᱤ ᱠᱚ ᱞᱟᱲᱟᱣ ᱞᱮᱫᱟ᱾ ᱟᱫᱚ ᱩᱱ ᱡᱚᱠᱷᱮᱱ ᱜᱮ ᱩᱱᱤ ᱫᱚ ᱠᱷᱩᱵ ᱮᱠᱟᱞ ᱛᱤᱨᱭᱳ ᱚᱨᱚᱝ ᱫᱟ, ᱟᱹᱰᱤ ᱟᱸᱴ ᱦᱚᱲ ᱠᱚ ᱡᱟᱨᱣᱟ ᱟᱠᱟᱱᱟ᱾ ᱟᱫᱚ ᱚᱠᱚᱭ ᱫᱚ ᱚᱸᱰᱮ ᱛᱟᱦᱮᱸ ᱠᱟᱱ, ᱚᱠᱚᱭ ᱫᱚ ᱡᱚᱡᱽ ᱨᱮᱱ ᱟᱭᱳ ᱦᱚᱲᱮ ᱛᱟᱦᱮᱸ ᱠᱟᱱᱟ, ᱩᱱᱤ ᱦᱚᱸ ᱧᱮᱧᱮᱞᱮ ᱪᱟᱞᱟᱣ ᱠᱟᱱᱟ᱾ ᱟᱫᱚ ᱠᱷᱩᱵ ᱮ ᱥᱮᱨᱮᱧ ᱫᱟ, ᱚᱨᱚᱝ ᱫᱟᱭ, ᱟᱫᱚᱭ ᱢᱮᱱᱫᱟ, "ᱩᱦᱩᱸ, ᱩᱱᱤ ᱟᱭᱳ ᱦᱚᱲᱮ ᱢᱮᱱᱫᱟ, ᱩᱱᱤ ᱥᱟᱦᱮᱵᱽ ᱨᱮᱱ ᱟᱭᱳ ᱦᱚᱲᱮ ᱢᱮᱱᱫᱟ, "ᱱᱩᱭ ᱫᱚ ᱜᱟᱞᱟᱛ ᱦᱚᱲᱮ ᱵᱟᱝ ᱠᱟᱱᱟ, ᱱᱩᱱᱟᱹᱜ ᱨᱩᱥᱤᱠᱟ ᱦᱚᱲ ᱠᱟᱱᱟᱭ, ᱱᱩᱭ ᱫᱚ ᱜᱟᱞᱟᱛ ᱦᱚᱲᱮ ᱵᱟᱝ ᱠᱟᱱᱟ, ᱱᱩᱭ ᱫᱚ ᱟᱞᱚᱯᱮ ᱤᱭᱟᱹᱭᱟ, ᱯᱷᱟᱹᱥᱤᱭᱮᱭᱟ, ᱱᱩᱭ ᱫᱚ ᱫᱳᱥᱤ ᱦᱚᱲᱮ ᱵᱟᱝ ᱠᱟᱱᱟ᱾" ᱟᱫᱚ ᱱᱚᱝᱠᱟ ᱢᱮᱱ ᱠᱟᱛᱮ ᱩᱱᱤ ᱵᱟᱹᱡᱟᱹᱞ ᱫᱚ, ᱩᱱᱤ ᱫᱚ ᱵᱟᱠᱚ ᱯᱷᱟᱹᱥᱤ ᱞᱮᱫᱮᱭᱟ, ᱩᱱᱤ ᱫᱚ ᱱᱚᱰᱮ ᱠᱷᱚᱡ ᱮᱴᱟᱜ ᱫᱤᱥᱚᱢ ᱛᱮ ᱩᱱᱠᱩ ᱠᱚ ᱤᱫᱤ ᱠᱮᱫᱮᱭᱟ᱾ ᱟᱪᱪᱷᱟ, ᱱᱚᱰᱮ ᱢᱤᱫᱴᱮᱡ ᱡᱤᱱᱤᱥ ᱡᱟᱦᱟᱸᱢ ᱨᱚᱲ ᱨᱟᱠᱟᱵ ᱠᱮᱫᱟ, ᱱᱤᱛᱟᱜ ᱡᱩᱜᱽ ᱨᱮᱫᱚ ᱱᱚᱣᱟ ᱫᱚ ᱮᱠᱟᱞᱛᱮ ᱵᱟᱝ ᱵᱟᱰᱟᱭᱟᱜ ᱠᱟᱱᱟ, ᱡᱟᱦᱟᱸ ᱫᱚ ᱥᱩᱞᱤ ᱯᱟᱹᱥᱤ, ᱱᱚᱣᱟ ᱥᱩᱞᱤ ᱯᱟᱹᱥᱤ ᱫᱚ ᱪᱮᱫ ᱞᱮᱠᱟ ᱛᱟᱦᱮᱸ ᱠᱟᱱᱟ? ᱥᱩᱞᱤ ᱯᱟᱹᱥᱤ ᱫᱚ ᱚᱸᱰᱮ ᱫᱚ ᱢᱤᱫᱴᱮᱱ ᱚᱱᱟ ᱠᱩᱸᱭ ᱞᱮᱠᱟ ᱛᱟᱦᱮᱸ ᱠᱟᱱᱟ᱾ ᱟᱫᱚ ᱚᱸᱰᱮ ᱫᱚ ᱚᱱᱟ ᱠᱩᱸᱭ ᱞᱮᱠᱟ ᱞᱟᱛᱟᱨ ᱨᱮ ᱚᱸᱰᱮ ᱫᱚ ᱚᱱᱟ ᱯᱟᱹᱥᱤ ᱛᱟᱦᱮᱱ ᱠᱟᱱ ᱛᱟᱦᱮᱸ ᱠᱟᱱᱟ᱾ ᱚᱱᱟ ᱫᱚ, ᱟᱫᱚ ᱚᱸᱰᱮ ᱫᱚ ᱚᱱᱟ ᱪᱟᱹᱵᱷᱤ ᱠᱚ ᱚᱪᱚᱜ ᱞᱮᱠᱷᱟᱡ ᱜᱮ ᱚᱸᱰᱮ ᱯᱷᱟᱸᱠᱚᱜᱼᱟ, ᱟᱫᱚ ᱧᱩᱨᱦᱟᱹᱜᱼᱟ᱾ ᱟᱫᱚ ᱚᱸᱰᱮ ᱯᱟᱹᱥᱤᱭᱮᱱᱟ ᱩᱱᱤ ᱫᱚ᱾ ᱟᱫᱚ ᱛᱟᱭᱚᱢ ᱛᱮ ᱜᱚᱡ ᱠᱟᱛᱮ ᱩᱱᱤ ᱫᱚᱠᱚ ᱚᱪᱚᱜ ᱠᱟᱛᱮ ᱮᱴᱟᱜ ᱨᱮᱠᱚ ᱜᱤᱰᱤ ᱠᱮᱭᱟ᱾ ᱟᱪᱪᱷᱟ, ᱱᱚᱜᱼᱚᱭ ᱡᱟᱦᱟᱸᱴᱟᱜ ᱮᱢ ᱞᱟᱹᱭ ᱠᱮᱫᱟ ᱢᱤᱫ ᱜᱷᱟᱹᱲᱤ ᱞᱟᱦᱟ ᱡᱮ ᱩᱱᱤ ᱡᱮᱞᱟᱨ ᱨᱮᱱ ᱟᱭᱳ ᱦᱚᱲ ᱩᱱᱤᱭᱟᱜ ᱟᱨᱫᱟᱥ ᱛᱮ, ᱱᱚᱣᱟ ᱫᱚ ᱥᱟᱹᱨᱤ ᱠᱟᱱ ᱜᱮᱭᱟ, ᱱᱚᱣᱟ ᱡᱟᱦᱟᱸ ᱞᱮᱠᱟ ᱵᱟᱰᱟᱭ ᱠᱟᱱᱟ᱾ ᱢᱮᱱᱠᱷᱟᱱ ᱡᱟᱦᱟᱸᱴᱟᱜ ᱟᱨᱦᱚᱸ ᱵᱟᱰᱟᱭᱚᱜ ᱠᱟᱱᱟ ᱵᱷᱤᱛᱨᱤ ᱞᱮᱠᱟᱛᱮ, ᱡᱟᱦᱟᱸ ᱫᱚ ᱩᱱᱤ ᱡᱮᱞᱟᱨ ᱥᱟᱦᱮᱵᱽ ᱨᱮᱱ ᱢᱤᱫᱴᱟᱝ ᱠᱩᱲᱤᱭ ᱛᱟᱦᱮᱸ ᱠᱟᱱᱟ, ᱩᱱᱤᱭᱟᱜ ᱛᱤᱨᱭᱳ ᱚᱨᱚᱝ ᱟᱸᱡᱚᱢ ᱛᱮ, ᱢᱮᱱᱫᱚ ᱵᱟᱹᱡᱟᱹᱞ ᱫᱚ ᱫᱤᱱᱟᱹᱢ ᱦᱤᱞᱳᱜ ᱜᱮ ᱟᱹᱰᱤ ᱥᱮᱛᱟᱜ ᱠᱷᱚᱱ ᱟᱹᱰᱤ ᱫᱤᱱᱟᱹᱢ ᱦᱤᱞᱳᱜ ᱜᱮ ᱱᱚᱝᱠᱟ ᱛᱤᱨᱭᱳ ᱚᱨᱚᱝ ᱮᱫ ᱛᱟᱦᱮᱸ ᱠᱟᱱᱟ᱾ ᱟᱨ ᱚᱱᱟ ᱞᱤᱴᱷᱩᱨ ᱛᱤᱨᱭᱳ ᱚᱨᱚᱝ ᱟᱸᱡᱚᱢ ᱛᱮᱜᱮ ᱩᱱᱤ ᱢᱚᱝᱜᱚᱞ ᱞᱮᱱᱟ ᱟᱨ ᱢᱚᱱᱮ ᱢᱚᱱᱮᱛᱮ ᱩᱱᱤ ᱟᱯᱱᱟᱨ ᱞᱮᱫᱮᱭᱟ᱾ ᱟᱨ ᱚᱱᱟ ᱟᱨᱫᱟᱥ ᱥᱚᱡᱷᱮ ᱩᱱᱤ ᱡᱮᱞᱟᱨ ᱨᱮᱱ ᱠᱩᱲᱤ ᱵᱟᱭ ᱟᱨᱫᱟᱥ ᱫᱟᱲᱮᱭᱟᱫᱟ, ᱟᱡ ᱜᱚᱜᱚ ᱦᱚᱛᱮᱛᱮ ᱚᱱᱟ ᱟᱨᱫᱟᱥ ᱠᱮᱫᱟᱭ ᱟᱨ ᱚᱱᱟ ᱥᱩᱞᱤ ᱯᱟᱹᱥᱤ ᱠᱷᱚᱱ ᱠᱚ ᱵᱟᱧᱪᱟᱣ ᱠᱮᱫᱮᱭᱟ᱾ ᱱᱚᱝᱠᱟᱱᱟᱜ ᱢᱤᱫᱴᱮᱡ ᱟᱸᱡᱚᱢᱚᱜ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ? ᱦᱮᱸ, ᱱᱚᱣᱟ ᱠᱚ ᱠᱟᱛᱷᱟ ᱫᱚ ᱥᱟᱹᱨᱤᱭᱟᱜ ᱠᱟᱛᱷᱟ ᱠᱟᱱ ᱜᱮᱭᱟ᱾ ᱮᱱᱛᱮ ᱱᱚᱣᱟ ᱠᱚᱦᱚᱸ ᱞᱟᱹᱭ ᱟᱹᱜᱩ ᱠᱟᱛᱷᱟ ᱠᱟᱱᱟ, ᱤᱧ ᱦᱚᱸ ᱞᱟᱹᱭ ᱛᱮᱜᱮ ᱡᱚᱛᱚᱧ ᱵᱟᱲᱟᱭ ᱟᱹᱜᱩ ᱠᱟᱫᱟ᱾ ᱟᱨ ᱱᱤᱛ ᱦᱚᱸ ᱥᱟᱹᱨᱤᱭᱟᱜ ᱜᱤᱧ ᱞᱟᱹᱭᱫᱟ᱾ ᱩᱱᱤ ᱫᱚ ᱥᱟᱹᱨᱤᱜᱮ ᱚᱸᱰᱮ ᱠᱷᱚᱡ ᱫᱚ ᱩᱱᱤᱭᱟᱜ ᱛᱤᱨᱭᱳ ᱚᱨᱚᱝ ᱞᱤᱴᱷᱩᱨ ᱨᱩᱥᱤᱠᱟ ᱨᱟᱹᱥᱠᱟᱹ ᱦᱚᱲ ᱠᱟᱱᱟᱭ ᱢᱮᱱᱛᱮ ᱩᱱᱤ ᱫᱚ ᱥᱟᱹᱨᱤᱭᱟᱜ ᱠᱟᱛᱷᱟ ᱠᱟᱱᱛᱮ ᱩᱱᱤ ᱫᱚ ᱱᱚᱰᱮ ᱠᱷᱚᱡ ᱯᱟᱹᱥᱤ ᱵᱟᱠᱚ ᱯᱟᱹᱥᱤ ᱞᱮᱫᱮᱭᱟ, ᱵᱟᱹᱠᱤ ᱩᱱᱤ ᱫᱚ ᱮᱴᱟᱜ ᱫᱤᱥᱚᱢ ᱛᱮ ᱩᱱᱤ ᱫᱚᱠᱚ ᱤᱫᱤ ᱠᱮᱫᱮᱭᱟ᱾ ᱩᱱᱤᱭᱟᱜ ᱜᱩᱡᱩᱜ ᱫᱚ ᱵᱟᱵᱚᱱ ᱵᱟᱰᱟᱭᱟ ᱚᱠᱟ ᱞᱮᱠᱟᱨᱮ᱾ ᱟᱫᱚᱢ ᱦᱚᱲ ᱠᱚ ᱢᱮᱱᱮᱫ ᱠᱟᱱᱟ ᱡᱮ ᱥᱤᱣᱲᱤ ᱡᱮᱞ ᱠᱷᱚᱱ, ᱚᱸᱰᱮ ᱠᱷᱚᱱ ᱟᱲᱟᱜ ᱠᱟᱛᱮᱫ ᱚᱱᱟ ᱥᱩᱨ ᱥᱩᱯᱩᱨ ᱨᱮ ᱢᱤᱫᱴᱟᱝ ᱵᱤᱨ ᱛᱟᱦᱮᱸ ᱠᱟᱱᱟ ᱟᱨ ᱚᱱᱟ ᱵᱤᱨ ᱨᱮᱜᱮ ᱩᱱᱤ ᱫᱚᱠᱚ ᱴᱷᱩ ᱜᱚᱡ ᱠᱮᱫᱮᱭᱟ᱾ ᱟᱨᱦᱚᱸ ᱱᱚᱝᱠᱟ ᱠᱚ ᱞᱟᱹᱭᱮᱫ ᱠᱟᱱᱟ ᱢᱤᱫ ᱵᱟᱨ ᱠᱚᱫᱚ, ᱡᱟᱦᱟᱸ ᱫᱚ ᱱᱚᱸᱰᱮ ᱠᱷᱚᱱ ᱟᱱᱫᱟᱢᱟᱱ ᱠᱚ ᱤᱫᱤ ᱠᱮᱫᱮᱭᱟ, ᱡᱮᱞ ᱨᱮ ᱚᱸᱰᱮ ᱠᱚ ᱫᱚᱦᱚ ᱠᱮᱫᱮᱭᱟ᱾ ᱟᱨᱦᱚᱸ ᱠᱚᱛᱮᱠ ᱫᱚᱠᱚ ᱢᱮᱱᱮᱫ ᱠᱟᱱᱟ ᱡᱮ ᱩᱱᱤ ᱤᱝᱨᱮᱡᱽ ᱨᱮᱱ ᱠᱩᱲᱤ ᱥᱟᱶ ᱛᱮᱜᱮ ᱟᱠᱚ ᱫᱤᱥᱚᱢ ᱠᱚ ᱤᱫᱤ ᱠᱮᱫᱮᱭᱟ᱾ ᱱᱚᱣᱟ ᱠᱚ ᱯᱮᱭᱟ ᱵᱷᱤᱛᱨᱤ ᱨᱮ ᱚᱠᱟᱴᱟᱜ ᱠᱟᱱᱟ? ᱢᱤᱫᱴᱮᱡ ᱱᱚᱣᱟ ᱫᱚ ᱞᱟᱹᱭ ᱟᱠᱟᱫ ᱫᱷᱟᱨᱟᱛᱮ ᱱᱤᱛᱚᱜ ᱫᱚ ᱩᱱᱤ ᱫᱚ, ᱤᱧ ᱫᱚ ᱠᱩᱲᱤ ᱜᱤᱫᱽᱨᱟᱹ ᱫᱚ ᱵᱟᱹᱧ ᱵᱟᱲᱟᱭᱟ, ᱢᱮᱱᱠᱷᱟᱱ ᱱᱚᱣᱟ ᱫᱚᱧ ᱵᱟᱲᱟᱭᱟ ᱵᱚᱞᱮ ᱩᱱᱤ ᱫᱚ ᱮᱴᱟᱜ ᱫᱤᱥᱚᱢ ᱠᱚ ᱤᱫᱤ ᱠᱮᱫᱮᱭᱟ ᱤᱝᱨᱮᱡᱽ ᱦᱚᱲ, ᱱᱤᱭᱟᱹᱴᱟᱜ ᱤᱧ ᱵᱟᱲᱟᱭᱟ, ᱮᱴᱟᱜ ᱠᱟᱛᱷᱟ ᱫᱚ ᱵᱟᱹᱧ ᱵᱟᱲᱟᱭᱟ᱾ ᱟᱪᱪᱷᱟ, ᱤᱱᱟᱹ ᱛᱟᱭᱱᱚᱢ, ᱱᱚᱣᱟ ᱦᱩᱞ ᱛᱟᱭᱱᱚᱢ ᱟᱨᱦᱚᱸ ᱱᱚᱝᱠᱟᱱᱟᱜ ᱜᱷᱚᱴᱚᱱᱟ ᱚᱠᱟ ᱞᱮᱠᱟ ᱜᱷᱚᱴᱟᱣ ᱤᱫᱤᱜ ᱠᱟᱱ ᱛᱟᱦᱮᱱᱟ, ᱥᱮ ᱚᱱᱟ ᱚᱠᱛᱮ ᱨᱮᱭᱟᱜ ᱦᱩᱞ ᱛᱟᱭᱱᱚᱢ ᱛᱟᱭᱱᱚᱢ ᱨᱮᱭᱟᱜ ᱯᱚᱨᱤᱥᱛᱷᱤᱛᱤ ᱪᱮᱫ ᱞᱮᱠᱟ ᱛᱟᱦᱮᱸ ᱠᱟᱱᱟ? ᱤᱱᱟᱹ ᱛᱟᱭᱚᱢ ᱛᱮᱫᱚ, ᱚᱱᱟ ᱯᱚᱨᱤᱥᱛᱷᱤᱛᱤ ᱫᱚ ᱛᱟᱭᱚᱢ ᱛᱮᱫᱚ ᱱᱩᱠᱩ ᱦᱚᱲ ᱦᱚᱯᱚᱱ ᱫᱚ, ᱱᱩᱠᱩ ᱠᱚᱫᱚ ᱵᱚᱞᱮ ᱢᱤᱫ ᱮᱠᱛᱟ ᱜᱮ ᱟᱨ ᱢᱚᱡᱽ ᱜᱮᱠᱚ ᱛᱟᱦᱮᱸ ᱠᱟᱱᱟ, ᱢᱚᱡᱽ ᱦᱚᱲ ᱜᱮ, ᱢᱚᱡᱽ ᱠᱚ ᱛᱟᱦᱮᱸ ᱠᱟᱱᱟ᱾ ᱛᱟᱭᱚᱢ ᱛᱮᱫᱚ ᱱᱚᱝᱠᱟ ᱦᱩᱭᱱᱟ, ᱛᱟᱭᱚᱢ ᱛᱮᱫᱚ ᱟᱵᱚ ᱫᱚ ᱪᱷᱩᱣᱟᱹᱪᱷᱩᱛ ᱨᱮᱭᱟᱜ ᱢᱤᱫᱴᱮᱱ ᱠᱟᱛᱷᱟ ᱨᱟᱠᱟᱵ ᱮᱱᱟ ᱟᱵᱚ ᱛᱟᱞᱟᱨᱮ᱾ ᱪᱷᱩᱣᱟᱹᱪᱷᱩᱛ ᱢᱟᱱᱮ ᱮᱴᱟᱜ ᱡᱟᱹᱛ ᱠᱚ ᱥᱟᱶ ᱥᱚᱢᱵᱚᱱᱫᱷ, ᱱᱚᱣᱟ ᱨᱮ ᱢᱤᱫᱴᱮᱡ ᱠᱟᱛᱷᱟ ᱡᱟᱱᱟᱢ ᱮᱱᱟ᱾ ᱚᱠᱟ ᱫᱚ ᱮᱴᱟᱜ ᱡᱟᱹᱛ ᱵᱚᱞᱮ ᱟᱵᱚᱨᱮᱱ ᱦᱚᱯᱚᱱ ᱮᱨᱟ ᱠᱚ ᱤᱫᱤ ᱠᱚ ᱥᱮ ᱠᱚ ᱫᱚᱦᱚ ᱠᱚ, ᱱᱚᱜᱼᱚ ᱱᱚᱣᱟᱴᱟᱜ ᱢᱤᱫᱴᱮᱡ ᱛᱟᱦᱮᱸ ᱠᱟᱱᱟ᱾ ᱚᱱᱟ ᱫᱚ ᱚᱠᱟ ᱞᱮᱠᱟ ᱛᱟᱦᱮᱸ ᱠᱟᱱᱟ? ᱱᱚᱣᱟ ᱛᱟᱦᱮᱸ ᱠᱟᱱᱟ, ᱟᱵᱚ ᱫᱚ ᱚᱠᱟ ᱫᱚ ᱦᱚᱲ ᱦᱚᱯᱚᱱ ᱫᱚ ᱮᱴᱟᱜ ᱡᱟᱹᱛ, ᱫᱤᱠᱩ ᱡᱟᱹᱛ ᱨᱮᱭᱟᱜ ᱦᱚᱸ ᱢᱤᱫᱴᱮᱡ ᱟᱹᱰᱤ ᱢᱟᱨᱟᱝ ᱪᱷᱩᱛ ᱛᱟᱦᱮᱸ ᱠᱟᱱᱟ᱾ ᱟᱨ ᱢᱤᱫᱴᱮᱡ ᱫᱚ ᱚᱠᱟ ᱫᱚ ᱟᱵᱚ ᱢᱤᱫ ᱡᱟᱹᱛ ᱠᱚ ᱛᱟᱦᱮᱱ ᱠᱷᱟᱱ, ᱩᱱᱠᱩ ᱡᱟᱹᱛ ᱡᱟᱹᱛ ᱨᱮᱱ ᱦᱚᱲ ᱥᱟᱶ ᱨᱮᱦᱚᱸ ᱟᱹᱰᱤ ᱢᱟᱨᱟᱝ ᱪᱷᱩᱛ ᱛᱟᱦᱮᱸ ᱠᱟᱱ ᱛᱟᱵᱚᱱᱟ᱾ ᱚᱱᱟ ᱞᱮᱠᱟ ᱫᱷᱟᱨᱟᱛᱮ ᱚᱱᱟ ᱪᱷᱩᱛ ᱢᱮᱱ ᱠᱟᱛᱮ ᱢᱤᱫᱴᱮᱱ ᱠᱤᱨᱛᱟᱹ ᱟᱹᱛᱩ, ᱢᱚᱦᱮᱥᱯᱩᱨ ᱛᱷᱟᱱᱟ ᱨᱮᱭᱟᱜ ᱠᱟᱱᱟ, ᱠᱤᱨᱛᱟᱹ ᱟᱹᱛᱩ ᱨᱮ, ᱠᱤᱨᱛᱟᱹ ᱠᱚ ᱢᱮᱛᱟᱜᱼᱟ᱾ ᱚᱱᱟ ᱠᱤᱨᱛᱟᱹ ᱨᱮ ᱱᱚᱝᱠᱟ ᱜᱮ ᱢᱤᱫ ᱡᱟᱹᱛ ᱠᱤᱱ ᱦᱟᱛᱟᱣ ᱞᱮᱱ ᱠᱟᱱ ᱛᱮ ᱦᱩᱞ ᱦᱩᱭ ᱞᱮᱱᱟ᱾ ᱚᱸᱰᱮ ᱠᱚᱢ ᱥᱮ ᱠᱚᱢ ᱦᱚᱲ ᱦᱚᱯᱚᱱᱟᱜ ᱜᱟᱹᱞᱛᱤ ᱛᱟᱦᱮᱸ ᱠᱟᱱᱟ᱾ ᱦᱚᱲ ᱦᱚᱯᱚᱱ ᱫᱚ ᱚᱸᱰᱮ ᱫᱚ ᱪᱟᱞᱟᱣ ᱞᱮᱱᱟ ᱠᱚ ᱚᱱᱟ ᱠᱤᱨᱛᱟᱹ ᱰᱟᱝᱨᱟ, ᱩᱱᱠᱩ ᱠᱚᱲᱟ ᱠᱚ ᱵᱷᱚᱸᱰ ᱵᱟᱹᱲᱤᱡ ᱠᱮᱫᱟ ᱠᱚ, ᱫᱷᱤᱨᱤ ᱠᱚ ᱜᱤᱰᱤᱭᱮᱫᱟ, ᱡᱟᱭᱜᱟ ᱠᱚᱨᱮ ᱪᱮᱫ ᱠᱚᱪᱚ ᱠᱚ ᱪᱤᱠᱟᱹ ᱵᱟᱲᱟ ᱠᱮᱫᱟ᱾ ᱤᱱᱟᱹ ᱛᱟᱭᱚᱢ ᱛᱮ ᱛᱷᱟᱱᱟ ᱨᱮᱱ, ᱢᱚᱦᱮᱥᱯᱩᱨ ᱥᱮ ᱚᱠᱟ ᱠᱚᱨᱮᱱ ᱛᱷᱟᱱᱟ ᱠᱚᱨᱮᱱ ᱠᱚ ᱦᱮᱡ ᱞᱮᱱᱟ ᱠᱚ, ᱯᱩᱞᱤᱥ ᱠᱚ ᱦᱮᱡ ᱞᱮᱱ ᱛᱟᱦᱮᱸ ᱠᱟᱱᱟ᱾ ᱛᱚ ᱦᱚᱲ ᱦᱚᱯᱚᱱ ᱫᱚ ᱩᱱ ᱡᱚᱠᱷᱮᱡ ᱩᱱᱛᱟᱹᱱᱤ ᱥᱮ ᱪᱮᱫ ᱠᱚ ᱢᱮᱛᱟᱜ, ᱪᱚᱴ ᱫᱟᱨᱮ ᱨᱮᱠᱚ ᱫᱮᱡᱚᱜ ᱠᱟᱱᱟ, ᱞᱟᱛᱟᱨ ᱜᱚᱸᱰᱟ ᱠᱚ ᱢᱟᱜ ᱮᱫᱟ ᱟᱨ ᱠᱚ ᱫᱚᱱ ᱜᱚᱫ ᱠᱟᱜ ᱠᱟᱱᱟ᱾ ᱟᱫᱚ ᱚᱱᱠᱟ ᱚᱱᱠᱟ ᱞᱮᱠᱟᱛᱮ ᱩᱱᱠᱩ ᱫᱚ ᱛᱟᱭᱚᱢ ᱛᱮᱫᱚ ᱠᱤᱨᱛᱟᱹ ᱴᱟᱺᱰᱤ ᱨᱮ ᱩᱱᱠᱩ ᱠᱚ ᱢᱟ ᱥᱚᱲᱚᱠ ᱥᱮᱫ ᱨᱮ ᱢᱮᱱᱟᱜ ᱠᱚ᱾ ᱟᱫᱚ ᱩᱱᱠᱩ ᱢᱟ ᱟᱡ ᱩᱱᱠᱩ ᱦᱚᱲ ᱢᱟ ᱛᱟᱭᱚᱢ ᱛᱮᱢᱟ ᱴᱮᱸᱜᱚᱡ ᱠᱚ ᱢᱟᱜ ᱤᱫᱤᱭᱮᱫ ᱠᱟᱱ ᱩᱱᱠᱩ ᱥᱩᱨ ᱥᱩᱨ ᱛᱮ᱾ ᱛᱟᱭᱚᱢ ᱛᱮᱠᱚ ᱢᱮᱱᱫᱟ, "ᱟᱵᱚ ᱠᱚ ᱜᱚᱡ ᱵᱚᱱᱟ ᱱᱤᱛᱚᱜ ᱫᱚ᱾" ᱛᱟᱭᱚᱢ ᱛᱮ ᱚᱸᱰᱮ ᱫᱚ ᱩᱱᱠᱩ ᱯᱩᱞᱤᱥ ᱫᱚᱠᱚ ᱪᱮᱫ ᱠᱚ ᱪᱤᱠᱟᱹ ᱠᱮᱫᱟ, ᱫᱮᱭᱟ ᱫᱮᱭᱟ ᱠᱚ ᱢᱤᱞᱟᱹᱣ ᱠᱮᱫᱟ ᱟᱨ ᱛᱟᱭᱚᱢ ᱛᱮ ᱴᱷᱩᱴᱩ ᱠᱚ ᱮᱦᱚᱵ ᱮᱱᱟ᱾ ᱟᱨ ᱩᱱᱨᱮ ᱟᱹᱰᱤ ᱩᱛᱟᱹᱨ ᱦᱚᱲ ᱠᱚ ᱜᱚᱡ ᱮᱱᱟ᱾ ᱟᱹᱰᱤ ᱰᱷᱮᱨ ᱠᱚ ᱵᱟᱝ ᱜᱚᱡᱚᱜ ᱦᱚᱲ ᱦᱚᱸ ᱴᱨᱟᱠ ᱞᱟᱫᱮ ᱠᱟᱛᱮ ᱠᱚ ᱤᱫᱤ ᱠᱮᱫ ᱠᱚᱣᱟ ᱠᱚ᱾ ᱱᱚᱣᱟ ᱫᱚ ᱪᱷᱩᱛ ᱵᱤᱥᱚᱭ ᱛᱮ ᱱᱚᱣᱟ ᱫᱚ ᱦᱩᱭ ᱞᱮᱱᱟ᱾ ᱱᱚᱜᱼᱚᱭ ᱚᱱᱮᱢ ᱞᱟᱹᱭ ᱠᱮᱫᱟ, ᱪᱷᱩᱸᱛ ᱢᱮᱴᱟᱣ ᱞᱟᱹᱜᱤᱫ ᱥᱮ ᱚᱱᱟ ᱵᱷᱚᱸᱰᱚᱜ ᱠᱟᱱ ᱛᱟᱦᱮᱸ ᱠᱟᱱ, ᱚᱱᱟ ᱵᱷᱚᱸᱰ, ᱚᱱᱮ ᱡᱟᱦᱟᱸᱭ ᱢᱤᱫ ᱡᱟᱹᱛ ᱨᱮᱱ ᱠᱚ ᱦᱟᱯᱟᱛᱟᱜ ᱠᱟᱱ ᱛᱟᱦᱮᱸ ᱠᱟᱱ ᱥᱮ ᱮᱴᱟᱜ ᱡᱟᱹᱛᱤ ᱨᱮᱠᱚ ᱪᱟᱞᱟᱜ ᱠᱟᱱ ᱛᱟᱦᱮᱸ ᱠᱟᱱ, ᱩᱱᱠᱩᱣᱟᱜ ᱚᱲᱟᱜ ᱫᱚ ᱚᱠᱟ ᱞᱮᱠᱟ ᱨᱮᱠᱚ ᱵᱷᱚᱸᱰᱮᱫ ᱛᱟᱦᱮᱸ ᱠᱟᱱᱟ ᱥᱮ ᱠᱚ ᱚᱱᱟ ᱠᱟᱹᱢᱤ ᱦᱚᱨᱟ ᱠᱚ ᱪᱟᱞᱟᱣᱮᱫ ᱛᱟᱦᱮᱸ ᱠᱟᱱᱟ? ᱚᱱᱟ ᱫᱚ ᱩᱱᱠᱩ ᱫᱚ ᱮᱱᱛᱮ, ᱩᱱᱠᱩ ᱫᱚ ᱩᱱ ᱡᱚᱠᱷᱮᱡ ᱫᱚ ᱱᱮᱰᱮ ᱜᱮ ᱚᱱᱟ ᱦᱩᱞ ᱦᱩᱭᱮᱱ ᱛᱮ ᱱᱚᱰᱮ ᱜᱮ ᱩᱱᱠᱩᱣᱟᱜ ᱚᱲᱟᱜ ᱠᱚᱫᱚ ᱠᱚ ᱫᱷᱤᱨᱤ ᱠᱚ ᱜᱤᱰᱤ ᱯᱮᱨᱮᱡ ᱠᱮᱫᱟ ᱟᱨ ᱚᱱᱠᱟ ᱞᱮᱠᱟ ᱛᱮᱠᱚ ᱩᱱᱠᱩ ᱫᱚᱠᱚ ᱱᱚᱣᱟ ᱫᱚᱠᱚ ᱱᱩᱠᱩᱣᱟᱜ ᱫᱚᱠᱚ ᱵᱷᱚᱸᱰ ᱠᱮᱫᱟ ᱟᱨ ᱩᱱᱠᱩ ᱫᱚᱠᱚ ᱚᱸᱰᱮ ᱠᱷᱚᱡ ᱫᱚᱠᱚ ᱚᱪᱚᱜ ᱠᱮᱫ ᱠᱚᱣᱟ ᱮᱱᱛᱮ᱾ ᱱᱚᱣᱟ ᱦᱚᱸ ᱵᱟᱰᱟᱭ ᱧᱟᱢᱚᱜ ᱠᱟᱱᱟ ᱡᱮ ᱫᱷᱤᱨᱤ ᱜᱤᱰᱤ ᱢᱚᱛᱞᱚᱵ ᱟᱨ ᱚᱱᱟ ᱚᱲᱟᱜ ᱨᱮ ᱡᱟᱦᱟᱸ ᱟᱱᱟᱡᱽ ᱠᱚ ᱛᱟᱦᱮᱱ ᱠᱟᱱ ᱛᱟᱦᱮᱸ ᱠᱟᱱᱟ, ᱚᱱᱟ ᱠᱚᱦᱚᱸ ᱠᱚ ᱪᱷᱤᱛᱤᱨ ᱵᱤᱛᱤᱨᱮᱫ ᱛᱟᱦᱮᱸ ᱠᱟᱱᱟ ᱟᱨ ᱚᱲᱟᱜ ᱦᱚᱸᱠᱚ ᱴᱟᱺᱰᱤ ᱛᱮ ᱨᱟᱪᱟ ᱛᱮᱠᱚ ᱯᱮᱨᱮᱡᱮᱫ ᱛᱟᱦᱮᱸ ᱠᱟᱱᱟ᱾ ᱯᱮᱨᱮᱡ, ᱚᱱᱟ ᱠᱚ ᱡᱚᱛᱚ ᱵᱷᱚᱸᱰ ᱠᱮᱫᱟ ᱠᱚ, ᱚᱱᱟ ᱠᱚ ᱥᱟᱱᱟᱢ ᱚᱱᱟ ᱠᱚ ᱚᱱᱠᱟ ᱪᱟᱵᱟ ᱠᱮᱫᱟ᱾ ᱟᱫᱚ ᱩᱱ ᱥᱚᱢᱚᱭ ᱨᱮ ᱧᱮᱞ ᱠᱮᱫᱟ ᱠᱚ ᱥᱟᱹᱨᱤᱜᱮ ᱱᱚᱝᱠᱟᱛᱮ ᱦᱚᱲ ᱦᱚᱯᱚᱱᱟᱜ ᱢᱤᱫ ᱡᱟᱹᱛ ᱥᱮ ᱮᱴᱟᱜ ᱡᱟᱹᱛ ᱨᱮᱱ ᱦᱚᱸ ᱦᱚᱲ ᱦᱚᱯᱚᱱ ᱠᱚ ᱱᱚᱣᱟ ᱠᱟᱸᱰ ᱦᱩᱭ ᱤᱭᱟᱹᱛᱮ ᱟᱭᱢᱟ ᱟᱭᱢᱟ ᱦᱚᱲ ᱠᱚ ᱜᱚᱡ ᱮᱱ ᱠᱟᱠᱷᱟᱱ ᱛᱮ ᱚᱱᱟᱛᱮ ᱪᱮᱛᱟᱱ ᱨᱮᱱ ᱚᱠᱚᱭ ᱟᱵᱚᱨᱮᱱ ᱚᱠᱚᱭ ᱦᱮᱱᱟᱜ ᱠᱚ ᱯᱨᱚᱫᱷᱟᱱ ᱢᱚᱱᱛᱨᱤ ᱫᱚ ᱚᱸᱰᱮᱭ ᱯᱟᱥ ᱠᱮᱫᱟ ᱵᱚᱞᱮ ᱡᱟᱦᱟᱱ ᱡᱟᱹᱛ ᱨᱮᱠᱚ ᱵᱟᱯᱞᱟ ᱫᱟᱲᱮᱭᱟᱜᱼᱟ᱾ ᱚᱱᱟ ᱠᱚᱭ ᱯᱟᱥ ᱠᱮᱫᱟ᱾ ᱱᱤᱛ ᱦᱟᱹᱵᱤᱡ ᱦᱚᱸ ᱱᱚᱜᱼᱚᱭ ᱢᱤᱫ ᱡᱟᱹᱛ ᱨᱮᱦᱚᱸ ᱠᱚ ᱵᱟᱯᱞᱟᱜ ᱠᱟᱱ ᱨᱮᱦᱚᱸ ᱪᱟᱞᱟᱜ ᱠᱟᱱ ᱛᱟᱠᱚ ᱜᱮᱭᱟ᱾ ᱮᱱᱛᱮ ᱱᱤᱛᱚᱜ ᱫᱚ ᱵᱟᱢ ᱨᱚᱲ ᱫᱟᱲᱮᱭᱟᱜᱼᱟ ᱥᱚᱨᱠᱟᱨᱟᱜ ᱱᱤᱭᱚᱢ ᱞᱮᱠᱟᱛᱮ᱾ ᱢᱮᱱᱠᱷᱟᱱ ᱚᱱᱟ ᱥᱚᱨᱠᱟᱨᱟᱜ ᱡᱟᱦᱟᱸ ᱱᱤᱭᱚᱢ ᱟᱫᱷᱟᱨ ᱛᱮ ᱟᱵᱚᱣᱟᱜ ᱥᱚᱢᱟᱡᱽ ᱚᱠᱟ ᱞᱮᱠᱟᱨᱮ ᱟᱵᱚ ᱵᱚᱱ ᱨᱟᱹᱠᱷᱤ ᱡᱚᱜᱟᱣ ᱫᱟᱲᱮᱭᱟᱜᱼᱟ? ᱪᱮᱫᱟᱜ ᱥᱮ ᱱᱤᱛ ᱠᱟᱛᱮ ᱧᱮᱞᱚᱜᱚᱜ ᱠᱟᱱᱟ ᱟᱹᱰᱤ ᱩᱛᱟᱹᱨ ᱜᱮ ᱟᱵᱚᱨᱮᱱ ᱠᱚᱲᱟ ᱠᱩᱲᱤ ᱠᱚ ᱮᱴᱟᱜ ᱡᱟᱹᱛ ᱨᱮᱠᱚ ᱪᱟᱞᱟᱜ ᱠᱟᱱᱟ ᱥᱮ ᱯᱚᱨ ᱡᱟᱹᱛ ᱨᱮᱠᱚ ᱪᱟᱞᱟᱜ ᱠᱟᱱᱟ, ᱟᱨ ᱱᱚᱝᱠᱟᱛᱮ ᱥᱚᱢᱟᱡᱽ ᱨᱮᱭᱟᱜ ᱡᱟᱦᱟᱸ ᱥᱚᱱᱚᱛ ᱡᱟᱦᱟᱸ ᱱᱤᱭᱚᱢ ᱠᱟᱱ ᱛᱟᱵᱚᱱᱟ, ᱚᱱᱟ ᱱᱤᱭᱚᱢ ᱫᱚ ᱵᱷᱚᱸᱰᱚᱜ ᱠᱟᱱ ᱛᱟᱵᱚᱱᱟ᱾ ᱱᱚᱣᱟ ᱚᱠᱟ ᱞᱮᱠᱟᱨᱮ ᱟᱵᱚ ᱵᱚᱱ ᱨᱟᱹᱠᱷᱤ ᱡᱚᱜᱟᱣ ᱫᱟᱲᱮ ᱠᱮᱭᱟ? ᱱᱚᱣᱟ ᱦᱚᱸ ᱱᱤᱛᱚᱜ ᱟᱵᱚ ᱨᱩᱠᱷᱤᱭᱟᱹ ᱡᱚᱜᱟᱣ ᱞᱟᱹᱜᱤᱫ ᱫᱚ ᱩᱯᱟᱹᱭ ᱫᱚ ᱢᱮᱱᱟᱜ ᱜᱮᱭᱟ, ᱢᱮᱱᱠᱷᱟᱱ ᱟᱵᱚᱨᱮ ᱱᱚᱣᱟ ᱠᱚᱱᱴᱨᱳᱞ ᱵᱟᱹᱱᱩᱜᱼᱟ᱾ ᱟᱵᱚᱨᱮᱱ ᱜᱚᱜᱚ ᱵᱟᱵᱟ ᱨᱮ ᱢᱮᱞᱟ ᱨᱮ ᱴᱷᱮᱞᱟ ᱨᱮ ᱥᱮᱱᱚᱜ ᱠᱟᱱᱟ ᱠᱚ, ᱠᱷᱩᱞᱟᱹ ᱜᱮᱭᱟ ᱠᱚ᱾ ᱟᱵᱚ ᱜᱚᱜᱚ ᱵᱟᱵᱟ ᱦᱩᱠᱩᱢ ᱵᱟᱠᱚ ᱫᱚᱦᱚᱭᱮᱫᱟ, ᱡᱚᱛᱚ ᱜᱮᱠᱚ ᱚᱞ ᱯᱟᱲᱦᱟᱣ ᱠᱟᱛᱮᱫ ᱦᱚᱸ ᱩᱱᱠᱩ ᱵᱟᱠᱚ ᱵᱩᱡᱷᱟᱹᱣ ᱛᱤᱭᱳᱜ ᱮᱫᱟ, ᱟᱠᱚᱣᱟᱜ ᱢᱟᱱᱢᱟᱹᱱᱤ ᱠᱚ ᱪᱟᱞᱟᱜ ᱠᱟᱱᱟ᱾ ᱟᱫᱚ ᱟᱵᱚ ᱪᱮᱫ ᱵᱚᱱ ᱪᱤᱠᱟᱹᱭᱟ ᱱᱤᱛᱚᱜ ᱫᱚ? ᱱᱚᱣᱟ ᱟᱵᱚ ᱠᱩᱨᱩᱢᱩᱴᱩᱭᱟᱵᱚᱱ ᱡᱮᱢᱚᱱ ᱱᱚᱣᱟ ᱡᱮ ᱟᱞᱚ ᱦᱩᱭᱩᱜ ᱞᱟᱹᱜᱤᱫ ᱵᱚᱱ, ᱦᱟᱺᱰᱤ ᱯᱟᱹᱣᱨᱟᱹ ᱠᱚ ᱪᱮᱫ ᱠᱚ ᱱᱚᱣᱟ ᱠᱚ ᱧᱩ ᱠᱚ ᱱᱤᱛᱚᱜ ᱠᱟᱰᱟ ᱨᱚᱯᱚᱜ ᱦᱩᱭᱩᱜ ᱠᱟᱱᱟ, ᱢᱮᱞᱟ ᱦᱩᱭᱩᱜ ᱠᱟᱱᱟ, ᱵᱚᱞ ᱮᱱᱮᱡ ᱦᱩᱭᱩᱜ ᱠᱟᱱᱟ, ᱡᱚᱛᱚ ᱜᱮ ᱢᱮᱞᱟ ᱞᱮᱠᱟ ᱦᱩᱭᱩᱜ ᱠᱟᱱᱟ᱾ ᱚᱸᱰᱮ ᱥᱮᱱ ᱠᱟᱛᱮᱫ ᱱᱮᱛᱟᱨ ᱢᱟ ᱢᱳᱵᱟᱭᱤᱞ ᱡᱟᱢᱟᱱᱟ, ᱢᱳᱵᱟᱭᱤᱞ ᱛᱮ ᱥᱮᱱ ᱠᱟᱛᱮᱫ ᱠᱩᱲᱤ ᱠᱚᱲᱟ ᱦᱚᱸ ᱟᱠᱚ ᱛᱮᱠᱚ ᱜᱟᱞᱢᱟᱨᱟᱜ ᱠᱟᱱᱟ ᱟᱨ ᱮᱴᱟᱜ ᱡᱟᱹᱛ ᱥᱟᱶ ᱠᱚ ᱜᱟᱞᱢᱟᱨᱟᱜ ᱠᱟᱱᱟ᱾ ᱟᱨ ᱱᱚᱝᱠᱟ ᱛᱮ ᱟᱵᱚᱨᱮᱱ ᱮᱴᱟᱜ ᱡᱟᱹᱛ ᱨᱮᱠᱚ ᱪᱟᱞᱟᱜ ᱠᱟᱱᱟ᱾ ᱥᱟᱱᱟᱢ ᱠᱷᱚᱱ ᱱᱚᱣᱟ ᱠᱷᱚᱱ ᱤᱭᱟᱹ ᱨᱮ ᱚᱠᱟᱴᱟᱜ ᱵᱚᱞᱮ ᱢᱚᱡᱽ ᱫᱚ ᱦᱩᱭᱩᱜᱼᱟ, ᱚᱠᱟ ᱫᱚ ᱦᱟᱺᱰᱤ ᱯᱟᱹᱣᱨᱟᱹ ᱵᱚᱱᱫ, ᱱᱚᱣᱟ ᱫᱚ ᱥᱟᱱᱟᱢ ᱠᱷᱚᱱ ᱵᱷᱟᱜᱮ ᱡᱤᱱᱤᱥ ᱠᱟᱱᱟ᱾ ᱟᱨ ᱢᱮᱞᱟ ᱴᱮᱞᱟ ᱨᱮ ᱦᱟᱺᱰᱤ ᱠᱚ ᱵᱟᱠᱚ ᱤᱫᱤ ᱵᱟᱲᱟᱭᱟ, ᱠᱷᱟᱹᱞᱤ ᱧᱮᱧᱮᱞ ᱠᱚ ᱪᱟᱞᱟᱜᱼᱟ᱾ ᱱᱤᱛᱚᱜ ᱢᱟ ᱯᱟᱲᱦᱟᱜ ᱠᱚᱲᱟ ᱠᱚᱦᱚᱸ ᱢᱚᱴᱚᱨ ᱥᱟᱭᱠᱮᱞ ᱛᱮᱠᱚ ᱪᱟᱞᱟᱣ ᱠᱚᱜᱼᱟ, ᱮᱠᱟᱞ ᱟᱠᱷᱲᱟ ᱠᱚ ᱵᱮᱱᱟᱣ ᱠᱚᱜᱼᱟ, ᱪᱮᱫ ᱵᱚᱞ ᱮᱱᱮᱡ ᱠᱚ ᱧᱮᱞᱟ ᱥᱮ ᱪᱮᱫ ᱠᱟᱰᱟ ᱨᱚᱯᱚᱜ ᱠᱚ ᱧᱮᱞᱟ, ᱱᱚᱜᱼᱚ ᱱᱚᱸᱰᱮ ᱠᱚ ᱢᱟᱹᱲᱤᱭᱟᱹ ᱠᱚᱜᱼᱟ᱾ ᱠᱩᱲᱤ ᱦᱚᱸᱠᱚ ᱢᱤᱫ ᱥᱮᱫ ᱠᱚ ᱫᱩᱲᱩᱵ ᱠᱚᱜᱼᱟ ᱠᱚ, ᱠᱚᱲᱟ ᱠᱩᱲᱤ ᱠᱚ ᱫᱩᱲᱩᱵ ᱠᱚᱜ ᱠᱟᱱᱟ ᱟᱨ ᱠᱚ ᱧᱩᱭᱟᱠᱚ, ᱵᱩᱜᱤ ᱛᱮᱠᱚ ᱞᱟᱸᱫᱟ ᱡᱚᱝ ᱠᱟᱱᱟ᱾ ᱤᱧ ᱫᱚ ᱤᱧᱟᱹᱜ ᱢᱮᱫ ᱛᱮᱧ ᱧᱮᱞ ᱟᱠᱟᱫ ᱠᱚᱣᱟ, ᱱᱚᱣᱟ ᱠᱚᱫᱚ ᱥᱟᱹᱨᱤᱭᱟᱜ ᱠᱟᱱᱟ᱾ ᱤᱧ ᱫᱚ ᱱᱤᱛᱚᱜ ᱫᱚ ᱦᱟᱲᱟᱢ ᱮᱱᱟᱹᱧ, ᱚᱱᱟᱛᱮ ᱵᱟᱹᱧ ᱪᱟᱞᱟᱜ ᱠᱟᱱᱟ ᱟᱨ ᱱᱚᱣᱟ ᱠᱚ ᱧᱮᱞ ᱠᱟᱛᱮ ᱚᱸᱰᱮ ᱤᱧ ᱠᱷᱟᱨᱟᱯ ᱜᱤᱧ ᱟᱹᱭᱠᱟᱹᱣ ᱮᱫᱟ᱾ ᱟᱨ ᱱᱚᱣᱟ ᱛᱤᱱ ᱦᱟᱹᱵᱤᱡ ᱟᱵᱚ ᱱᱚᱣᱟ ᱦᱚᱲ ᱦᱚᱯᱚᱱ ᱵᱚᱞᱮ ᱱᱚᱣᱟ ᱦᱟᱺᱰᱤ ᱯᱟᱹᱣᱨᱟᱹ ᱵᱟᱵᱚᱱ ᱵᱚᱱᱫᱟ, ᱩᱱ ᱦᱟᱹᱵᱤᱡ ᱱᱚᱣᱟ ᱟᱵᱚᱣᱟᱜ ᱥᱚᱢᱟᱡᱽ ᱫᱚ ᱱᱚᱝᱠᱟ ᱜᱮ ᱛᱟᱦᱮᱱᱟ᱾ ᱱᱚᱜᱼᱚᱭ ᱱᱤᱛᱚᱜ ᱢᱟ ᱮᱠᱫᱚᱢ ᱰᱤᱡᱤᱴᱟᱞ ᱤᱱᱰᱤᱭᱟ ᱠᱟᱱ ᱛᱟᱵᱚᱱᱟ, ᱚᱱᱟ ᱤᱭᱟᱹ ᱛᱮᱜᱮ ᱱᱚᱜᱼᱚᱭ ᱯᱷᱳᱱ ᱠᱚᱛᱮ ᱮᱴᱟᱜ ᱡᱟᱹᱛ ᱠᱚ ᱥᱚᱸᱜᱮ ᱠᱚ ᱨᱚᱯᱚᱲ ᱠᱟᱱᱟ᱾ ᱡᱩᱫᱤ ᱱᱚᱝᱠᱟ ᱜᱮ ᱦᱩᱭ ᱤᱫᱤᱜᱼᱟ, ᱛᱚᱵᱮ ᱠᱷᱟᱱ ᱚᱠᱟ ᱞᱮᱠᱟᱨᱮ ᱟᱵᱚᱣᱟᱜ ᱱᱚᱣᱟ ᱥᱟᱶᱛᱟ ᱟᱹᱨᱤ ᱵᱚᱱ ᱵᱟᱧᱪᱟᱣᱟ? ᱦᱮᱸ, ᱱᱚᱣᱟ ᱫᱚ ᱮᱱᱛᱮᱫ ᱟᱵᱚ ᱱᱤᱛ ᱵᱚᱱ ᱠᱩᱨᱩᱢᱩᱴᱩᱭᱟᱵᱚᱱ ᱡᱮ ᱱᱚᱣᱟ ᱠᱚ ᱡᱤᱱᱤᱥ ᱵᱚᱱᱫᱚ, ᱟᱨ ᱱᱚᱣᱟ ᱠᱚ ᱡᱟᱦᱟᱸ ᱥᱮᱫ ᱜᱮ ᱠᱩᱲᱤ ᱠᱚᱲᱟ ᱠᱚ ᱢᱤᱫᱴᱮᱱ ᱱᱤᱛᱚᱜ ᱢᱳᱵᱟᱭᱤᱞ ᱜᱮ ᱱᱩᱠᱩ ᱵᱚᱱᱫᱚ ᱞᱮᱠᱷᱟᱱ ᱛᱚᱵᱮ ᱡᱚᱛᱚ ᱜᱮ ᱠᱚᱱᱴᱨᱳᱞᱚᱜ ᱜᱮᱭᱟ᱾ ᱢᱳᱵᱟᱭᱤᱞ ᱡᱚᱛᱚ ᱦᱚᱲ ᱴᱷᱮᱱ ᱦᱮᱱᱟᱜᱼᱟ, ᱜᱤᱫᱽᱨᱟᱹ ᱥᱮ ᱜᱤᱫᱽᱨᱟᱹ ᱴᱷᱮᱱ ᱦᱮᱱᱟᱜᱼᱟ, ᱡᱚᱛᱚ ᱢᱳᱵᱟᱭᱤᱞ ᱡᱚᱛᱚ ᱜᱟᱞᱢᱟᱨᱟᱣ ᱫᱟᱲᱮᱭᱟᱜ ᱠᱟᱱᱟ᱾ ᱢᱤᱫᱴᱮᱡ ᱡᱟᱦᱟᱸ ᱛᱤᱱᱟᱹᱜ ᱚᱠᱚᱭ ᱫᱚ ᱢᱮᱱᱟ ᱫᱚᱞᱟᱱ ᱚᱲᱟᱜ ᱨᱮᱱ, ᱩᱱᱤ ᱦᱚᱸ ᱟᱡ ᱫᱚ ᱩᱱᱤ ᱚᱠᱚᱭᱴᱟᱜ ᱠᱚᱲᱟ ᱥᱟᱶ ᱜᱚᱞᱯᱚ ᱠᱟᱱᱟ, ᱚᱠᱚᱭ ᱵᱟᱭ ᱧᱮᱞ ᱠᱟᱫᱮ ᱠᱚᱲᱟ ᱥᱟᱶ ᱜᱚᱞᱯᱚ ᱠᱟᱱᱟ᱾ ᱛᱟᱭᱚᱢ ᱛᱮᱠᱤᱱ ᱧᱟᱯᱟᱢ ᱠᱟᱱᱛᱮ ᱩᱱᱠᱤᱱᱟᱜ ᱛᱟᱭᱚᱢ ᱛᱮ ᱜᱚᱜᱚ ᱵᱟᱵᱟ ᱦᱩᱠᱩᱢ ᱵᱟᱹᱜᱤ ᱠᱟᱛᱮ ᱩᱱᱠᱤᱱ ᱠᱤᱱ ᱵᱟᱹᱲᱤᱡᱚᱜ ᱠᱟᱱᱟ᱾ ᱢᱮᱱᱠᱷᱟᱱ ᱱᱤᱛ ᱠᱟᱛᱮᱫ ᱠᱚ ᱞᱟᱹᱭ ᱮᱫᱟ ᱡᱮ ᱢᱳᱵᱟᱭᱤᱞ ᱛᱟᱦᱮᱸ ᱞᱮᱱᱠᱷᱟᱱ ᱟᱭᱢᱟ ᱪᱮᱪᱮᱫᱟᱜ ᱠᱚ ᱚᱱᱟ ᱨᱮᱠᱚ ᱪᱮᱫ ᱫᱟᱲᱮᱭᱟᱜ ᱠᱟᱱᱟ ᱥᱮᱠᱚ ᱵᱟᱰᱟᱭ ᱫᱟᱲᱮᱭᱟᱜ ᱠᱟᱱᱟ᱾ ᱛᱚᱵᱮ ᱢᱳᱵᱟᱭᱤᱞ ᱡᱩᱫᱤ ᱵᱚᱱ ᱵᱚᱱᱫᱟ, ᱛᱚᱵᱮ ᱠᱷᱟᱱ ᱫᱚ ᱩᱱᱠᱩᱣᱟᱜ ᱪᱮᱪᱮᱫ ᱰᱟᱦᱟᱨ ᱵᱚᱱ ᱵᱚᱱᱫᱚᱭᱮᱫ ᱠᱟᱱ ᱞᱮᱠᱟ ᱜᱮ ᱵᱩᱡᱷᱟᱹᱜ ᱠᱟᱱᱟ᱾ ᱛᱚᱵᱮ ᱱᱚᱣᱟ ᱢᱤᱫᱴᱮᱡ ᱚᱠᱟ ᱞᱮᱠᱟᱨᱮ ᱱᱚᱣᱟ ᱠᱚᱱᱴᱨᱳᱞ ᱨᱮᱵᱚᱱ ᱟᱹᱜᱩ ᱫᱟᱲᱮ ᱠᱮᱭᱟ? ᱱᱚᱣᱟ ᱫᱚ ᱱᱤᱛᱚᱜ ᱢᱟᱱ ᱨᱮᱭᱟᱜ ᱜᱮ ᱢᱳᱵᱟᱭᱤᱞ ᱛᱟᱦᱮᱱ ᱜᱮᱭᱟ, ᱢᱤᱫᱴᱮᱡ ᱚᱲᱟᱜ ᱨᱮ ᱯᱚᱨᱤᱵᱟᱨ ᱨᱮ ᱢᱳᱵᱟᱭᱤᱞ ᱛᱟᱦᱮᱱ ᱫᱚ ᱜᱟᱨᱡᱮᱱ ᱴᱷᱮᱡ ᱛᱟᱦᱮᱱᱟ᱾ ᱱᱤᱛᱚᱜ ᱜᱤᱫᱽᱨᱟᱹ ᱠᱚ ᱨᱮᱭᱟᱜ ᱫᱚ ᱪᱮᱫ ᱡᱟᱹᱨᱩᱲ ᱢᱳᱵᱟᱭᱤᱞ ᱨᱮᱭᱟᱜ? ᱡᱟᱦᱟᱱᱟᱜ ᱜᱟᱞᱢᱟᱨᱟᱣ ᱞᱟᱹᱜᱤᱫ, ᱡᱟᱦᱟᱸ ᱥᱮᱫ ᱜᱮᱢ ᱜᱟᱞᱢᱟᱨᱟᱣ, ᱯᱮᱲᱟ ᱯᱩᱨᱵᱷᱟᱹ ᱞᱚᱠᱥᱟᱱ ᱵᱟᱹᱲᱤᱡᱚᱜ ᱪᱮᱫ ᱠᱚ ᱚᱠᱟᱨᱮ ᱠᱚ ᱵᱮᱸᱰᱟᱜ ᱠᱟᱱᱟ ᱠᱚ, ᱪᱤᱠᱟᱹᱜ ᱠᱟᱱᱟ ᱠᱚ, ᱡᱟᱦᱟᱱᱟᱜ ᱵᱩᱜᱤ ᱜᱟᱞᱢᱟᱨᱟᱣ ᱞᱟᱹᱜᱤᱫ ᱛᱮ ᱱᱚᱣᱟ ᱫᱚ ᱟᱵᱚ ᱫᱚ ᱢᱤᱫᱴᱮᱡ ᱜᱮ ᱢᱳᱵᱟᱭᱤᱞ ᱫᱚ ᱦᱩᱭᱩᱜ ᱞᱮᱠ ᱠᱟᱱᱟ᱾ ᱟᱫᱚ ᱜᱤᱫᱽᱨᱟᱹ ᱠᱚ ᱠᱷᱚᱡ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱚᱛᱚ ᱴᱷᱮᱡ ᱛᱟᱦᱮᱱ, ᱱᱚᱣᱟ ᱨᱮᱭᱟᱜ ᱢᱚᱛᱞᱚᱵ ᱫᱚ ᱵᱟᱝ ᱴᱷᱤᱠ ᱠᱟᱱᱟ᱾ ᱱᱚᱣᱟ ᱫᱚ ᱮᱠᱟᱞ ᱵᱟᱝ ᱴᱷᱤᱠ ᱠᱟᱱᱟ᱾ ᱟᱨ ᱱᱚᱣᱟ ᱦᱟᱺᱰᱤ ᱯᱟᱹᱣᱨᱟᱹ, ᱱᱚᱣᱟ ᱠᱚ ᱵᱚᱱᱫ, ᱱᱚᱣᱟ ᱫᱚ ᱮᱠᱫᱚᱢ ᱛᱮ ᱱᱚᱣᱟ ᱫᱚ ᱵᱚᱱᱫ ᱜᱮ ᱡᱟᱹᱨᱩᱲ ᱠᱟᱱ ᱜᱮᱭᱟ᱾ ᱛᱚᱵᱮ ᱮᱱᱟ ᱟᱵᱚᱣᱟᱜ ᱥᱚᱢᱟᱡᱽ ᱫᱚ ᱢᱚᱡᱽ ᱦᱩᱭ ᱫᱟᱲᱮᱭᱟᱜᱼᱟ, ᱵᱟᱠᱷᱟᱡ ᱫᱚ ᱢᱚᱡᱽ ᱫᱚ ᱵᱟᱝ ᱦᱩᱭᱩᱜᱼᱟ᱾ ᱱᱤᱝᱠᱟ ᱜᱮ ᱛᱟᱦᱮᱱᱟ᱾ ᱟᱨ ᱟᱵᱚ ᱫᱚ ᱥᱮᱥ ᱨᱮ ᱱᱚᱣᱟ ᱟᱵᱚ ᱫᱚ ᱚᱠᱟ ᱫᱚ ᱱᱤᱛᱚᱜ ᱟᱭᱢᱟ ᱨᱮ ᱩᱛᱟᱹᱨ ᱡᱮᱭᱥᱮ ᱠᱤ ᱥᱤᱵᱩ ᱥᱚᱨᱮᱱᱮ ᱛᱟᱦᱮᱸ ᱠᱟᱱᱟ, ᱦᱮᱢᱚᱱᱛ, ᱥᱤᱵᱩ ᱥᱚᱨᱮᱱ ᱦᱚᱸ ᱥᱮ ᱛᱤᱱᱟᱹᱜ ᱟᱵᱚᱨᱮᱱ ᱱᱩᱠᱩ ᱡᱷᱟᱲᱠᱷᱚᱸᱰ ᱨᱮᱱ ᱠᱚ ᱯᱟᱨᱴᱤ ᱠᱚ ᱛᱟᱦᱮᱸ ᱠᱟᱱᱟ, ᱢᱩᱠᱛᱤ ᱢᱳᱨᱪᱟ, ᱱᱩᱠᱩ ᱫᱚ ᱯᱟᱹᱦᱤᱞ ᱨᱟᱡᱽᱯᱟᱴ ᱧᱟᱢ ᱞᱟᱹᱜᱤᱫ ᱛᱮ ᱩᱱᱠᱩ ᱫᱚᱠᱚ ᱯᱨᱚᱪᱟᱨᱮᱫ ᱛᱟᱦᱮᱸ ᱠᱟᱱᱟ, ᱵᱚᱞᱮ ᱵᱟᱝᱢᱟ ᱟᱞᱮ ᱫᱚ ᱡᱷᱟᱲᱠᱷᱚᱸᱰ ᱫᱚ ᱟᱞᱮ ᱞᱮ ᱟᱞᱟᱜᱽ ᱠᱟᱫᱟ᱾ ᱢᱮᱱᱠᱷᱟᱱ ᱛᱤᱥ ᱦᱚᱸ ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱱᱤᱛ ᱦᱟᱹᱵᱤᱡ ᱡᱷᱟᱲᱠᱷᱚᱸᱰ ᱫᱚ ᱛᱤᱨᱮ ᱤᱝᱨᱮᱡᱽ ᱦᱚᱲ ᱱᱩᱠᱩ ᱠᱚ ᱧᱮᱞ ᱠᱮᱫᱟ, ᱱᱩᱠᱩ ᱫᱚ ᱚᱱᱟ ᱦᱩᱞ ᱦᱩᱭᱱᱟ, ᱩᱱ ᱠᱷᱚᱱ ᱠᱚ ᱢᱮᱱ ᱠᱮᱫᱟ ᱡᱷᱟᱲᱠᱷᱚᱸᱰ ᱟᱹᱫᱤᱵᱟᱹᱥᱤ ᱦᱚᱲ ᱱᱚᱰᱮ ᱟᱹᱰᱤ ᱰᱷᱮᱨ ᱦᱮᱱᱟᱜ ᱠᱚᱣᱟ, ᱚᱱᱟᱛᱮ ᱱᱚᱣᱟ ᱡᱷᱟᱲᱠᱷᱚᱸᱰ ᱫᱚ ᱟᱠᱚ, ᱱᱚᱣᱟ ᱫᱚ ᱡᱷᱟᱲᱠᱷᱚᱸᱰ ᱢᱮᱱ ᱠᱟᱛᱮ ᱚᱞ ᱠᱟᱛᱮ ᱱᱚᱣᱟ ᱫᱚᱠᱚ ᱟᱲᱟᱜ, ᱟᱵᱚᱣᱟᱜ ᱠᱚ ᱮᱢ ᱦᱚᱴᱚ ᱠᱟᱫᱟ᱾ ᱱᱚᱝᱠᱟᱱ ᱠᱟᱛᱷᱟ ᱠᱟᱱᱟ, ᱡᱟᱦᱟᱱᱟᱜ ᱫᱚ ᱵᱟᱝ ᱠᱟᱱᱟ᱾ ᱵᱟᱠᱷᱟᱱ ᱱᱩᱠᱩ ᱫᱚ ᱨᱟᱡᱽᱱᱤᱛᱤ ᱤᱭᱟᱹ ᱛᱮᱠᱚ ᱢᱮᱱᱫᱟ, ᱱᱤᱛᱚᱜ ᱟᱞᱮ ᱞᱮ ᱞᱟᱹᱲᱦᱟᱹᱭ ᱩᱰᱩᱠ ᱠᱟᱫᱟ᱾ ᱢᱮᱱᱠᱷᱟᱱ ᱱᱚᱣᱟ ᱵᱚᱱ ᱧᱮᱞ ᱫᱟᱲᱮ ᱠᱮᱭᱟ, ᱱᱤᱛᱚᱜ ᱤᱝᱞᱮᱱᱰ ᱨᱮ ᱚᱠᱟ ᱫᱚ ᱵᱤᱥᱣᱟ ᱞᱟᱭᱵᱨᱮᱨᱤ ᱨᱮ, ᱚᱸᱰᱮ ᱵᱚᱱ ᱧᱮᱞ ᱫᱟᱲᱮ ᱠᱮᱭᱟ ᱵᱚᱞᱮ ᱱᱚᱣᱟ ᱚᱞ ᱢᱮᱱᱟᱜᱼᱟ᱾ ᱟᱨ ᱱᱚᱝᱠᱟ ᱧᱮᱞ ᱠᱟᱛᱮ ᱱᱩᱠᱩ ᱠᱚ ᱵᱟᱰᱟᱭ ᱜᱮᱭᱟ᱾ ᱟᱫᱚ ᱱᱚᱣᱟ ᱰᱤᱦᱟᱹᱛ ᱨᱮᱱ, ᱟᱵᱚ ᱰᱤᱦᱟᱹᱛ ᱨᱮᱱ ᱦᱚᱲ ᱫᱚ ᱪᱮᱫ ᱮᱢ ᱵᱟᱲᱟᱭᱟ? ᱰᱤᱦᱟᱹᱛ ᱨᱮ ᱪᱟᱥᱵᱟᱥ ᱮᱢ ᱵᱟᱲᱟᱭᱟ, ᱵᱟᱡᱟᱨ ᱥᱚᱦᱚᱨ ᱵᱟᱢ ᱪᱟᱞᱟᱣ ᱫᱟᱲᱮᱭᱟᱜᱼᱟ, ᱚᱱᱠᱟᱱ ᱜᱟᱞᱢᱟᱨᱟᱣ ᱨᱮ ᱵᱟᱢ ᱥᱮᱱ ᱫᱟᱲᱮᱭᱟᱜᱼᱟ᱾ ᱟᱫᱚ ᱱᱚᱝᱠᱟ ᱞᱮᱠᱟᱛᱮ ᱱᱚᱣᱟ ᱦᱚᱸ ᱵᱟᱰᱟᱭᱚᱜ ᱠᱟᱱ ᱜᱮᱭᱟ, ᱵᱟᱲᱟᱭ ᱚᱠᱚᱭ ᱫᱚ ᱵᱟᱲᱟᱭ ᱠᱟᱱ ᱦᱚᱲ ᱠᱚ ᱵᱟᱰᱟᱭ ᱜᱮᱭᱟ, ᱵᱟᱝ ᱵᱟᱲᱟᱭ ᱦᱚᱲ ᱫᱚ ᱮᱱᱛᱮᱫ ᱪᱮᱫ ᱠᱚ ᱵᱟᱲᱟᱭᱟ? ᱱᱚᱝᱠᱟᱱ ᱠᱟᱛᱷᱟ ᱠᱟᱱᱟ᱾ ᱟᱹᱰᱤ ᱟᱹᱰᱤ ᱥᱟᱨᱦᱟᱣ ᱟᱢ ᱴᱷᱮᱱ ᱠᱷᱚᱱ ᱱᱚᱝᱠᱟᱱ ᱫᱟᱢᱟᱱᱟᱜ ᱠᱟᱛᱷᱟ ᱵᱟᱲᱟᱭ ᱞᱟᱹᱜᱤᱫ ᱛᱮ᱾ ᱟᱵᱚᱣᱟᱜ ᱱᱚᱣᱟ ᱥᱟᱶᱛᱟ ᱟᱹᱨᱤ ᱵᱟᱧᱪᱟᱣ ᱞᱟᱹᱜᱤᱫ ᱛᱮ ᱡᱚᱛᱚ ᱦᱚᱲᱟᱜ ᱜᱮ ᱫᱟᱹᱭᱵᱷᱟᱨ ᱢᱮᱱᱟᱜ ᱛᱟᱵᱚᱱᱟ᱾ ᱵᱤᱥᱮᱥ ᱠᱟᱭᱛᱮ ᱜᱚ-ᱵᱟᱵᱟ ᱠᱚᱣᱟᱜ ᱟᱹᱰᱤ ᱢᱟᱨᱟᱝ ᱱᱚᱣᱟ ᱨᱮ ᱮᱱᱮᱢ ᱢᱮᱱᱟᱜᱼᱟ᱾ ᱡᱩᱫᱤ ᱜᱚ-ᱵᱟᱵᱟ ᱠᱚ ᱧᱮᱞ ᱠᱟᱛᱮ ᱡᱩᱫᱤ ᱛᱷᱤᱨ ᱵᱚᱱ ᱛᱟᱦᱮᱱᱟ, ᱮᱸᱰᱮᱠᱷᱟᱱ ᱥᱟᱶᱛᱟ ᱟᱹᱨᱤ ᱵᱟᱝᱵᱚᱱ ᱡᱚᱜᱟᱣ ᱫᱚᱦᱚ ᱫᱟᱲᱮᱭᱟᱜᱼᱟ᱾ ᱟᱨ ᱥᱮ ᱫᱟᱨᱟᱭ ᱠᱟᱱ ᱫᱤᱱ ᱨᱮ ᱟᱹᱰᱤ ᱢᱩᱥᱠᱤᱞ ᱟᱱᱟᱜ ᱫᱤᱱ ᱜᱮ ᱟᱵᱚ ᱧᱮᱞ ᱞᱟᱜᱟᱣ ᱵᱚᱱᱟ᱾ ᱚᱱᱟ ᱤᱭᱟᱹᱛᱮ ᱡᱚᱛᱚ ᱦᱚᱲ ᱜᱮ ᱱᱚᱣᱟ ᱨᱮᱭᱟᱜ ᱫᱟᱹᱭᱵᱷᱟᱨ ᱥᱮ ᱞᱮᱠ ᱠᱟᱹᱢᱤ ᱟᱵᱚ ᱵᱚᱱ ᱯᱩᱨᱟᱹᱣ ᱢᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱥᱤᱢᱚᱱ ᱴᱩᱰᱩ, ᱟᱹᱛᱩ ᱜᱟᱭᱵᱟᱛᱷᱟᱱ, ᱛᱷᱟᱱᱟ ᱢᱚᱦᱮᱥᱯᱩᱨ, ᱡᱮᱞᱟ ᱯᱟᱹᱠᱩᱲ᱾ ᱟᱹᱰᱤ ᱟᱹᱰᱤ ᱥᱟᱨᱦᱟᱣ᱾ ᱱᱚᱜᱼᱚᱭ ᱵᱚᱱ ᱟᱸᱡᱚᱢ ᱠᱮᱫᱟ ᱫᱟᱢᱟᱱᱟᱜ ᱠᱟᱛᱷᱟ᱾ ᱱᱚᱝᱠᱟ ᱜᱮ ᱟᱨᱦᱚᱸ ᱟᱵᱚᱨᱮᱱ ᱱᱚᱝᱠᱟᱱ ᱩᱢᱮᱨᱟᱱ ᱠᱚ ᱴᱷᱮᱡ ᱟᱹᱰᱤ ᱢᱟᱨᱟᱝ ᱱᱚᱝᱠᱟᱱᱟᱜ ᱢᱮᱱᱟᱜᱼᱟ, ᱢᱮᱱᱠᱷᱟᱱ ᱟᱵᱚ ᱱᱚᱣᱟ ᱠᱚ ᱵᱟᱵᱚᱱ ᱢᱮᱫ ᱞᱩᱛᱩᱨᱟᱜ ᱠᱟᱱᱟ᱾ ᱟᱨ ᱥᱮ ᱱᱤᱛ ᱦᱟᱹᱵᱤᱡ ᱡᱟᱦᱟᱸ ᱞᱮᱠᱟ ᱧᱮᱞ ᱦᱤᱡᱩᱜ ᱠᱟᱱᱟ ᱡᱮ ᱱᱤᱛ ᱠᱟᱛᱮ ᱡᱟᱦᱟᱸᱭ ᱡᱩᱣᱟᱹᱱ ᱠᱚᱲᱟ ᱠᱩᱲᱤ ᱠᱚ, ᱱᱩᱠᱩ ᱫᱚ ᱮᱠᱟᱞ ᱜᱮ ᱡᱟᱦᱟᱸᱭ ᱩᱢᱮᱨᱟᱱ ᱠᱚ, ᱩᱱᱠᱩ ᱥᱚᱸᱜᱮ ᱫᱩᱯᱲᱩᱵ ᱥᱮ ᱜᱟᱯᱟᱞ ᱢᱟᱨᱟᱣ ᱱᱚᱣᱟ ᱫᱚ ᱮᱠᱟᱞ ᱜᱮ ᱵᱟᱹᱱᱩᱜᱼᱟ᱾ ᱟᱨ ᱚᱱᱟ ᱠᱷᱟᱹᱛᱤᱨ ᱛᱮᱜᱮ ᱯᱟᱥᱮᱡ ᱠᱷᱟᱱ ᱪᱚᱝ ᱱᱚᱣᱟ ᱥᱚᱢᱟᱡᱽ ᱫᱚ ᱮᱴᱟᱜ ᱰᱟᱦᱟᱨ ᱛᱮ ᱰᱟᱦᱟᱨᱟᱜ ᱠᱟᱱ ᱛᱟᱵᱚᱱᱟ᱾ ᱮᱸᱰᱮᱠᱷᱟᱱ ᱫᱮᱞᱟ ᱵᱚᱱ ᱡᱚᱛᱚ ᱦᱚᱲᱟᱜ ᱫᱟᱹᱭᱵᱷᱟᱨ ᱠᱟᱱ ᱛᱟᱵᱚᱱᱟ ᱱᱚᱣᱟ ᱠᱚ ᱧᱮᱞ ᱞᱟᱹᱜᱤᱫ ᱟᱨ ᱥᱚᱢᱟᱡᱽ ᱵᱟᱧᱪᱟᱣ ᱫᱚᱦᱚᱭ ᱞᱟᱹᱜᱤᱫ᱾ ᱱᱤᱛ ᱦᱟᱹᱵᱤᱡ ᱛᱮ ᱦᱮᱲᱮᱢ ᱟᱲᱟᱝ ᱯᱷᱮᱥᱵᱩᱠ ᱯᱮᱡᱽ, ᱡᱟᱦᱟᱸᱭ ᱠᱚ ᱵᱟᱵᱚᱱ ᱞᱟᱭᱤᱠ ᱠᱟᱫᱟ ᱥᱮ ᱵᱟᱵᱚᱱ ᱯᱷᱚᱞᱳ ᱟᱠᱟᱫᱼᱟ, ᱱᱚᱝᱠᱟᱱᱟᱜ ᱢᱟᱨᱮ ᱠᱟᱛᱷᱟ ᱠᱚ ᱥᱮ ᱥᱚᱢᱟᱡᱽ ᱨᱮ ᱡᱟᱦᱟᱸ ᱠᱚ ᱛᱟᱦᱮᱸ ᱠᱟᱱ ᱛᱟᱵᱚᱱᱟ, ᱱᱤᱛᱚᱜ ᱟᱫᱚᱜ ᱦᱚᱨ ᱨᱮ ᱢᱮᱱᱟᱜ ᱛᱟᱵᱚᱱᱟ, ᱱᱚᱝᱠᱟᱱᱟᱜ ᱠᱟᱛᱷᱟ ᱠᱚ ᱵᱟᱰᱟᱭ ᱞᱟᱹᱜᱤᱫ ᱛᱮ ᱯᱷᱚᱞᱳ ᱟᱨ ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱟᱨᱦᱚᱸ ᱱᱚᱝᱠᱟᱱᱟᱜ ᱚᱠᱟ ᱞᱮᱠᱟᱱᱟᱜ ᱥᱟᱵ ᱨᱟᱠᱟᱵ ᱨᱮᱭᱟᱜ ᱡᱟᱹᱨᱩᱲ ᱢᱮᱱᱟᱜᱼᱟ ᱥᱮ ᱞᱟᱹᱠᱛᱤ ᱢᱮᱱᱟᱜᱼᱟ᱾ ᱢᱟ ᱮᱸᱰᱮᱠᱷᱟᱱ ᱡᱚᱦᱟᱨ ᱜᱮ᱾